ᱴᱤᱵᱷᱤ ᱧᱮᱧᱮᱞᱤᱭᱟᱹ ᱠᱚᱜᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱜᱟᱞᱢᱟᱨᱟᱣ ᱞᱟᱹᱜᱤᱫ ᱧᱟᱢ ᱟᱠᱟᱫᱮᱭᱟ ᱵᱚᱱ ᱧᱩᱢ ᱩᱨᱩᱢᱤᱡ ᱰᱚᱠᱴᱚᱨ ᱫᱷᱚᱱᱤ ᱥᱚᱨᱮᱱ᱾ ᱟᱨ ᱛᱮᱦᱮᱧ ᱢᱟᱱᱚᱛᱟᱱ ᱫᱷᱚᱱᱤ ᱥᱚᱨᱮᱱ ᱴᱷᱮᱱ ᱠᱷᱚᱱ ᱟᱵᱚ ᱵᱚᱱ ᱵᱟᱲᱟᱭᱟ, ᱡᱟᱹᱥᱛᱤ ᱠᱷᱟᱱ ᱡᱟᱹᱥᱛᱤ ᱟᱵᱚ ᱢᱟᱵᱚᱱ ᱵᱟᱲᱟᱭ ᱜᱮᱭᱟ ᱡᱮ ᱟᱹᱰᱤ ᱟᱭᱢᱟ ᱫᱤᱱ ᱵᱷᱟᱨᱚᱛ ᱵᱟᱨᱦᱮ ᱨᱮ ᱛᱟᱦᱮᱸ ᱠᱟᱱᱟ, ᱢᱮᱱᱠᱷᱟᱱ ᱱᱚᱜᱼᱚᱭ ᱟᱨᱦᱚᱸᱭ ᱪᱟᱞᱟᱜ ᱦᱤᱡᱩᱜ ᱠᱟᱱᱟ ᱟᱨ ᱥᱮ ᱥᱚᱢᱟᱡᱽ ᱥᱚᱸᱜᱮ ᱱᱟᱯᱟᱭ ᱥᱟᱹᱜᱟᱹᱭᱮ ᱫᱚᱦᱚᱭᱮᱫ ᱠᱟᱱᱟ᱾ ᱟᱹᱰᱤ ᱟᱭᱢᱟ ᱡᱟᱭᱜᱟ ᱨᱮ ᱪᱟᱞᱟᱣ ᱠᱟᱛᱮᱫ ᱱᱚᱝᱠᱟᱱ ᱠᱟᱛᱷᱟ ᱠᱚᱭ ᱞᱟᱹᱭᱮᱫ ᱠᱟᱱᱟ, ᱡᱟᱦᱟᱸ ᱫᱚ ᱟᱭᱢᱟ ᱜᱮ ᱟᱵᱚ ᱵᱚᱱ ᱟᱫ ᱟᱠᱟᱫᱟ᱾ ᱟᱨ ᱚᱸᱰᱮ ᱠᱷᱚᱱ ᱚᱠᱟ ᱞᱮᱠᱟ ᱛᱮᱵᱚᱱ ᱨᱩᱣᱟᱹᱲ ᱦᱮᱡ ᱫᱟᱲᱮᱭᱟᱜᱼᱟ, ᱱᱚᱝᱠᱟᱱ ᱥᱟᱞᱦᱟᱣᱟᱱᱟᱜ ᱠᱟᱛᱷᱟ ᱟᱹᱰᱤ ᱟᱭᱢᱟ ᱜᱮ ᱜᱟᱯᱟᱞᱢᱟᱨᱟᱣ ᱠᱟᱫᱟ᱾ ᱛᱚ ᱛᱮᱦᱮᱧ ᱱᱚᱣᱟ ᱪᱮᱛᱟᱱ ᱨᱮᱜᱮ ᱜᱟᱞᱢᱟᱨᱟᱣ ᱞᱟᱹᱜᱤᱫ ᱟᱵᱚ ᱵᱚᱱ ᱠᱩᱨᱩᱢᱩᱴᱩᱭᱟ ᱡᱮ ᱚᱠᱟ ᱞᱮᱠᱟᱨᱮ ᱟᱵᱚ ᱵᱚᱱ ᱛᱟᱦᱮᱸ ᱠᱟᱱᱟ ᱥᱮ ᱪᱮᱫ ᱞᱮᱠᱟᱛᱮ ᱟᱵᱚ ᱵᱚᱱ ᱥᱚᱢᱟᱡᱽ ᱥᱮᱫ ᱵᱚᱱ ᱞᱟᱦᱟ ᱫᱟᱲᱮᱭᱟᱜᱼᱟ, ᱱᱚᱣᱟ ᱠᱚ ᱤᱫᱤ ᱠᱟᱛᱮᱫ᱾ ᱡᱚᱦᱟᱨ ᱜᱮ᱾ ᱡᱚᱦᱟᱨ, ᱡᱚᱦᱟᱨ᱾ ᱟᱵᱚ ᱵᱤᱥᱮᱥ ᱠᱟᱭᱛᱮ ᱥᱟᱱᱛᱷᱟᱞ ᱠᱚ ᱚᱞ ᱯᱟᱲᱦᱟᱣ ᱛᱮ ᱟᱹᱰᱤ ᱟᱭᱢᱟ ᱡᱟᱭᱜᱟ ᱨᱮ ᱧᱮᱞ ᱟᱠᱟᱱᱟ ᱡᱮ ᱛᱟᱭᱱᱚᱢ ᱜᱮᱭᱟ ᱵᱚᱱ, ᱥᱮ ᱚᱞᱚᱜ ᱯᱟᱲᱦᱟᱜ ᱨᱮᱭᱟᱜ ᱥᱤᱵᱤᱞ ᱛᱮᱫ ᱡᱟᱦᱟᱸ ᱠᱟᱱᱟ, ᱱᱤᱛ ᱦᱟᱹᱵᱤᱡ ᱛᱮ ᱟᱹᱣᱨᱤ ᱥᱮᱴᱮᱨᱚᱜᱼᱟ᱾ ᱪᱮᱫ ᱪᱮᱫ ᱠᱟᱨᱚᱱ ᱦᱩᱭ ᱫᱟᱲᱮᱭᱟᱜᱼᱟ, ᱱᱩᱠᱩ ᱟᱵᱚᱨᱮᱱ ᱱᱚᱣᱟ ᱠᱚ ᱥᱤᱵᱤᱞ ᱵᱟᱠᱚ ᱵᱩᱡᱽ ᱫᱟᱲᱮ ᱠᱟᱣᱫᱟ, ᱥᱮ ᱚᱠᱟ ᱞᱮᱠᱟᱨᱮ ᱚᱸᱰᱮ ᱠᱷᱚᱱ ᱠᱚ ᱢᱮᱫ ᱢᱟᱨᱥᱟᱞ ᱥᱮᱫ ᱠᱚ ᱦᱮᱡ ᱫᱟᱲᱮᱭᱟᱜᱼᱟ? ᱥᱟᱱᱟᱢ ᱠᱷᱚᱱ ᱯᱟᱹᱦᱤᱞ ᱫᱚ ᱟᱹᱰᱤ ᱠᱷᱟᱴᱚ ᱛᱮ ᱤᱧ ᱵᱟᱵᱚᱫ ᱛᱤᱧ ᱞᱟᱹᱭ ᱟᱯᱮᱭᱟ᱾ ᱤᱧ ᱫᱚ ᱟᱹᱰᱤ ᱢᱟᱨᱮ ᱦᱚᱲ ᱠᱟᱹᱱᱟᱹᱧ᱾ ᱤᱧ ᱫᱚ ᱤᱝᱨᱮᱡᱽ ᱡᱚᱠᱷᱚᱱ ᱤᱧ ᱡᱟᱱᱟᱢ ᱞᱮᱱᱟ 1935 ᱥᱟᱞ ᱨᱮ᱾ ᱟᱫᱚ ᱩᱱ ᱡᱚᱠᱷᱟᱡ ᱫᱚ ᱥᱠᱩᱞ ᱠᱚᱦᱚᱸ ᱵᱟᱝ ᱛᱟᱦᱮᱸ ᱠᱟᱱᱟ ᱟᱰᱮ ᱯᱟᱥᱮ ᱨᱮ᱾ ᱡᱮᱞᱮᱠᱟ ᱟᱞᱮ ᱟᱹᱛᱩ ᱫᱚ ᱢᱤᱫᱴᱮᱡ ᱞᱳᱣᱟᱨ ᱥᱠᱩᱞ ᱛᱟᱦᱮᱸ ᱠᱟᱱᱟ᱾ ᱤᱱᱟᱹ ᱯᱟᱥ ᱠᱟᱛᱮ ᱟᱰᱮ ᱯᱟᱥᱮ ᱨᱮ ᱮᱴᱟᱜ ᱥᱠᱩᱞ, ᱢᱤᱰᱤᱞ ᱥᱠᱩᱞ ᱦᱚᱸ ᱵᱟᱝ ᱛᱟᱦᱮᱸ ᱠᱟᱱᱟ᱾ ᱟᱫᱚ ᱡᱟᱦᱟᱸ ᱞᱮᱠᱟᱛᱮ ᱦᱟᱱᱛᱮ ᱱᱟᱛᱮ ᱯᱟᱲᱦᱟᱣ ᱠᱟᱛᱮ ᱢᱤᱰᱤᱞ ᱫᱚ ᱤᱧ ᱫᱚ 47 ᱨᱮ, ᱚᱠᱟ ᱥᱟᱞ ᱤᱱᱰᱤᱯᱮᱱᱰᱮᱱᱥ ᱦᱩᱭᱱᱟ, ᱩᱱᱤᱧ ᱤᱭᱟᱹ ᱠᱮᱫᱟ᱾ ᱤᱱᱟᱹ ᱠᱟᱛᱮ ᱟᱨᱦᱚᱸ ᱮᱴᱟᱜ ᱮᱴᱟᱜ ᱥᱠᱩᱞ ᱤᱭᱟᱹ ᱠᱟᱛᱮ ᱵᱟᱹᱧ ᱵᱟᱰᱟᱭ ᱠᱟᱱᱛᱮ ᱚᱠᱟᱢ ᱪᱟᱞᱟᱜᱼᱟ᱾ ᱟᱨ ᱟᱹᱠᱷᱤᱨ ᱛᱮ ᱤᱧ ᱫᱚ 10ᱣᱟᱸ ᱠᱞᱟᱥ ᱨᱮ ᱡᱮᱞᱟ ᱥᱠᱩᱞ ᱤᱧ ᱛᱤᱭᱳᱜ ᱠᱮᱫᱟ ᱫᱩᱢᱠᱟ ᱨᱮ᱾ ᱟᱨ ᱚᱸᱰᱮ ᱜᱮ ᱤᱧᱟᱹᱜ ᱢᱮᱫ ᱢᱟᱨᱥᱟᱞ ᱮᱱᱟ ᱟᱨ ᱫᱤᱢᱟᱜᱽ ᱦᱚᱸ ᱠᱷᱩᱞᱟᱹᱣ ᱮᱱᱟ ᱩᱱᱟᱹᱜ ᱫᱤᱱ ᱞᱟᱦᱟᱨᱮ᱾ ᱟᱫᱚ ᱱᱤᱛᱚᱜ ᱚᱠᱚᱭ ᱠᱚᱯᱮ ᱚᱞᱚᱜ ᱯᱟᱲᱦᱟᱜ ᱠᱟᱱᱟ, ᱚᱞᱚᱜ ᱯᱟᱲᱦᱟᱣ ᱠᱟᱛᱮ ᱦᱚᱸ ᱫᱤᱢᱟᱜᱽ ᱫᱚ ᱵᱟᱝ ᱵᱤᱠᱥᱤᱛᱚᱜ ᱠᱟᱱ ᱛᱟᱵᱚᱱᱟ᱾ ᱱᱚᱣᱟ ᱤᱭᱟᱹᱛᱮ ᱵᱚᱞᱮ ᱦᱩᱫᱤᱥ ᱟᱠᱟᱫ ᱯᱮ ᱥᱮ ᱵᱟᱝ, ᱵᱟᱨᱭᱟ ᱞᱮᱠᱟᱱ ᱮᱰᱩᱠᱮᱥᱚᱱ ᱢᱮᱱᱟᱜᱼᱟ᱾ ᱢᱤᱫ ᱢᱟ ᱥᱠᱩᱞ ᱠᱚᱞᱮᱡᱽ ᱪᱟᱞᱟᱣ ᱠᱟᱛᱮ, ᱟᱫᱚ ᱚᱱᱟ ᱦᱚᱸᱧ ᱞᱟᱹᱭ ᱟᱯᱮᱭᱟ, ᱚᱠᱟ ᱥᱠᱩᱞ ᱠᱚᱞᱮᱡᱽ ᱢᱮᱱᱟᱜᱼᱟ, ᱚᱱᱟ ᱟᱵᱚ ᱞᱟᱹᱜᱤᱫ ᱫᱚ ᱥᱩᱴᱮᱵᱚᱞ ᱫᱚ ᱵᱟᱝ ᱠᱟᱱᱟ, ᱟᱵᱚ ᱡᱟᱹᱛ ᱠᱚ ᱞᱟᱹᱜᱤᱫ, ᱦᱚᱲ ᱞᱟᱹᱜᱤᱫ᱾ ᱯᱟᱹᱦᱤᱞ ᱢᱟ ᱥᱟᱱᱟᱢ ᱠᱷᱚᱱ ᱯᱟᱹᱦᱤᱞᱮᱢ ᱪᱟᱞᱟᱜᱼᱟ, ᱞᱳᱣᱟᱨ ᱥᱠᱩᱞ ᱨᱮ ᱮᱴᱟᱜ ᱵᱷᱟᱥᱟ ᱨᱮ ᱯᱟᱲᱦᱟᱣ ᱢᱮᱭᱟ, ᱢᱚᱱᱮ ᱦᱚᱸ ᱵᱟᱝ ᱞᱟᱜᱟᱜᱼᱟ, ᱮᱴᱟᱜ ᱦᱚᱲ ᱠᱚ ᱯᱟᱲᱦᱟᱣ ᱵᱚᱱᱟ᱾ ᱟᱫᱚ ᱚᱱᱟ ᱠᱚᱱᱰᱤᱥᱚᱱ ᱚᱠᱟ ᱵᱟᱝ ᱢᱮᱱᱟᱜᱼᱟ, ᱚᱱᱟ ᱫᱚ ᱟᱵᱚ ᱞᱟᱹᱜᱤᱫ ᱫᱚ ᱥᱩᱴᱮᱵᱚᱞ ᱵᱟᱝ ᱠᱟᱱᱟ᱾ ᱟᱪᱪᱷᱟ, ᱤᱱᱟᱹ ᱠᱟᱛᱮ ᱢᱟᱱᱮ ᱡᱟᱦᱟᱸ ᱞᱮᱠᱟᱛᱮ ᱴᱷᱮᱞᱟ ᱴᱷᱮᱞᱤ ᱚᱞᱚᱜ ᱯᱟᱲᱦᱟᱜ ᱵᱚᱱ ᱪᱟᱞᱟᱜ ᱠᱟᱱ ᱨᱮᱦᱚᱸ, ᱯᱟᱨᱯᱟᱥ ᱫᱚ ᱪᱮᱫ ᱠᱟᱱᱟ? ᱯᱟᱲᱦᱟᱜ ᱢᱮ, ᱯᱟᱥ ᱢᱮ ᱵᱤᱰᱟᱹᱣ, ᱠᱩᱨᱩᱢᱩᱴᱩ ᱴᱷᱮᱞᱟ ᱴᱷᱮᱞᱤ ᱛᱮ ᱢᱟᱱ ᱞᱤᱭᱟ ᱢᱤᱫᱴᱮᱡ ᱰᱤᱜᱽᱨᱤᱢ ᱧᱟᱢ ᱠᱮᱫᱟ, ᱥᱮ ᱟᱨ ᱡᱩᱫᱤ ᱞᱟᱹᱠᱤᱢ ᱛᱟᱦᱮᱱ ᱠᱷᱟᱡ ᱫᱚ ᱱᱚᱠᱨᱤᱢ ᱧᱟᱢ ᱠᱮᱫᱟ᱾ ᱛᱚ ᱯᱟᱲᱦᱟᱜ ᱨᱮᱭᱟᱜ ᱯᱟᱨᱯᱟᱥ ᱤᱱᱟᱹᱜ ᱜᱮᱵᱚᱱ ᱵᱟᱲᱟᱭᱟ ᱟᱵᱚ ᱫᱚ᱾ ᱢᱮᱱᱠᱷᱟᱱ ᱚᱞᱚᱜ ᱨᱮᱭᱟᱜ, ᱯᱟᱲᱦᱟᱣ ᱨᱮᱭᱟᱜ ᱢᱚᱛᱞᱚᱵ ᱚᱱᱟ ᱫᱚ ᱵᱟᱝ ᱠᱟᱱᱟ᱾ ᱚᱱᱟ ᱪᱷᱟᱰᱟ ᱠᱟᱛᱮ ᱮᱴᱟᱜ ᱨᱮᱭᱟᱜ ᱯᱟᱨᱯᱟᱥ ᱢᱮᱱᱟᱜᱼᱟ᱾ ᱡᱮᱞᱮᱠᱟ ᱨᱟᱡᱟ ᱢᱟᱦᱟᱨᱟᱡᱟ ᱨᱮᱱ ᱜᱤᱫᱽᱨᱟᱹ ᱦᱚᱸᱠᱚ ᱯᱟᱲᱦᱟᱜᱼᱟ᱾ ᱪᱮᱫᱟᱜ ᱠᱚ ᱯᱟᱲᱦᱟᱜᱼᱟ? ᱩᱥᱠᱳ ᱛᱚ ᱱᱚᱠᱨᱤ ᱠᱟ ᱫᱚᱨᱠᱟᱨ ᱱᱟᱦᱤ ᱦᱮ, ᱮᱱ ᱦᱚᱸᱠᱚ ᱯᱟᱲᱦᱟᱜ ᱠᱟᱱᱟ᱾ ᱟᱫᱚ ᱯᱟᱹᱦᱤᱞ ᱨᱮ ᱵᱩᱡᱷᱟᱹᱣ ᱞᱮᱠᱟᱱ ᱠᱟᱱ ᱛᱟᱵᱚᱱᱟ, ᱵᱚᱞᱮ ᱮᱰᱩᱠᱮᱥᱚᱱ ᱫᱚ ᱱᱚᱝᱠᱟᱱ ᱡᱤᱱᱤᱥ ᱠᱟᱱᱟ, ᱜᱮᱭᱟᱱ ᱤᱭᱟᱹ ᱞᱟᱹᱜᱤᱫ, ᱟᱢᱟᱜ ᱫᱤᱢᱟᱜᱽ ᱨᱮᱭᱟᱜ, ᱫᱤᱢᱟᱜᱽ ᱛᱤᱱᱟᱹᱜ ᱮᱢ ᱵᱟᱲᱟᱭᱟ, ᱚᱱᱟ ᱠᱷᱚᱱ ᱡᱟᱹᱥᱛᱤ ᱵᱚᱱ ᱵᱟᱰᱟᱭ ᱪᱮᱫ ᱞᱟᱹᱜᱤᱫ᱾ ᱟᱨ ᱪᱮᱫ ᱠᱟᱛᱮ ᱪᱮᱫ ᱦᱩᱭᱩᱜᱼᱟ? ᱟᱵᱚᱣᱟᱜ ᱥᱳᱪ ᱵᱤᱪᱟᱹᱨ ᱦᱚᱸ ᱵᱚᱫᱚᱞᱚᱜᱼᱟ, ᱨᱟᱦᱟᱱ ᱥᱟᱦᱟᱱ ᱦᱚᱸ ᱵᱚᱫᱚᱞᱚᱜᱼᱟ, ᱥᱚᱢᱟᱡᱽ ᱨᱮᱭᱟᱜ ᱚᱠᱟ ᱱᱤᱛᱚᱜ ᱤᱡᱽᱡᱚᱛ ᱵᱟᱵᱚᱱ ᱮᱢᱟᱜ ᱠᱚᱣᱟ, ᱟᱵᱚᱣᱟᱜ ᱵᱷᱟᱥᱟ ᱵᱟᱵᱚᱱ ᱮᱢᱟᱜ ᱠᱟᱱᱟ ᱤᱡᱽᱡᱚᱛ, ᱚᱱᱟ ᱦᱚᱸ ᱵᱟᱲᱦᱟᱜᱼᱟ᱾ ᱟᱫᱚ ᱱᱩᱱᱟᱹᱜ ᱰᱷᱮᱨ ᱯᱟᱨᱯᱟᱥ ᱢᱮᱱᱟᱜᱼᱟ᱾ ᱟᱫᱚ ᱪᱤᱠᱟᱹᱛᱮ ᱛᱚᱵᱮ ᱱᱚᱣᱟ ᱫᱚ ᱵᱚᱱ ᱪᱮᱫᱟ ᱚᱠᱟ ᱠᱷᱚᱡ? ᱱᱚᱣᱟ ᱫᱚᱠᱚ ᱢᱮᱛᱟᱜᱼᱟ internal education, school, college, university ᱢᱮᱱᱟᱜᱼᱟ᱾ ᱟᱨ ᱱᱚᱣᱟ ᱫᱚ ᱪᱮᱫᱚᱜᱼᱟ ᱱᱤᱭᱚᱢ ᱠᱟᱹᱱᱩᱱ ᱠᱚ ᱥᱮᱪᱮᱫ ᱠᱟᱛᱮ ᱵᱚᱱ ᱪᱮᱫᱟ, ᱚᱱᱟ ᱫᱚ ᱮᱠᱥᱴᱟᱨᱱᱟᱞ ᱮᱰᱩᱠᱮᱥᱚᱱ ᱠᱚ ᱢᱮᱛᱟᱜᱼᱟ᱾ ᱢᱚᱛᱞᱚᱵ ᱚᱱᱟ ᱫᱚ ᱮᱴᱟᱜ ᱦᱚᱲ ᱠᱚ ᱥᱚᱸᱜᱮ ᱛᱮ ᱧᱟᱯᱟᱢ ᱠᱟᱛᱮ, ᱮᱴᱟᱜ ᱥᱚᱢᱟᱡᱽ ᱨᱮᱱ ᱦᱚᱲ ᱠᱚ ᱥᱟᱶᱛᱮ ᱢᱤᱞᱟᱹᱣ ᱠᱟᱛᱮ ᱜᱟᱞᱢᱟᱨᱟᱣ, ᱩᱱᱠᱩ ᱴᱷᱮᱱ ᱠᱷᱚᱱ ᱪᱮᱪᱮᱫ ᱦᱩᱭᱩᱜᱼᱟ᱾ ᱟᱫᱚ ᱱᱚᱜᱼᱚ ᱱᱚᱣᱟ ᱜᱮ ᱱᱤᱛ ᱦᱟᱹᱵᱤᱡ ᱫᱚ ᱵᱟᱵᱚᱱ, ᱤᱧ ᱫᱤᱥᱟᱹᱭᱟ ᱜᱤᱫᱽᱨᱟᱹ ᱡᱚᱠᱷᱮᱡ ᱟᱞᱮ ᱟᱛᱳ ᱨᱮ ᱯᱮ ᱡᱟᱹᱛ ᱠᱚ ᱛᱟᱦᱮᱱ ᱠᱟᱱ ᱛᱟᱦᱮᱸᱫ, ᱡᱚᱞᱦᱟ ᱠᱚ, ᱫᱤᱠᱩ ᱠᱚ᱾ ᱢᱮᱱᱠᱷᱟᱱ ᱠᱟᱹᱢᱤ ᱡᱚᱠᱷᱟᱡ ᱫᱚ ᱴᱷᱤᱠ ᱜᱮ, ᱢᱮᱱᱠᱷᱟᱱ ᱨᱟᱦᱟᱱ ᱥᱟᱦᱟᱱ ᱫᱚ ᱵᱚᱞᱮ ᱟᱞᱮ ᱡᱩᱫᱟᱹ ᱡᱩᱫᱟᱹ ᱵᱚᱱ ᱛᱟᱦᱮᱱᱟ᱾ ᱱᱤᱛ ᱦᱚᱸ ᱱᱤᱭᱚᱢ ᱜᱮ᱾ ᱥᱠᱩᱞ ᱵᱚᱱ ᱪᱟᱞᱟᱜᱼᱟ, ᱚᱸᱰᱮ ᱦᱚᱸ ᱜᱟᱛᱮ ᱟᱯᱱᱟ, ᱠᱚᱞᱮᱡᱽ ᱨᱮᱦᱚᱸ, ᱱᱚᱠᱨᱤ ᱨᱮᱦᱚᱸ ᱚᱱᱠᱟ ᱜᱮ᱾ ᱨᱤᱴᱟᱭᱟᱨ ᱠᱟᱛᱮ ᱦᱚᱸ ᱚᱱᱠᱟ ᱟᱯᱱᱟ ᱟᱯᱱᱟ᱾ ᱟᱫᱚ ᱱᱤᱛ ᱦᱟᱹᱵᱤᱡ ᱚᱱᱟ ᱫᱚ ᱵᱟᱵᱚᱱ ᱦᱤᱲᱤᱧ ᱟᱠᱟᱫᱟ, ᱚᱱᱟ ᱟᱭᱥᱳᱞᱮᱥᱚᱱ ᱚᱠᱟᱨᱮ ᱢᱮᱱᱟᱜ ᱵᱚᱱᱟ᱾ ᱟᱫᱚ ᱚᱱᱟ ᱫᱚ ᱯᱟᱨᱯᱟᱥ ᱛᱟᱦᱮᱸ ᱠᱟᱱᱟ, ᱱᱚᱣᱟ ᱫᱚ ᱵᱟᱝ ᱠᱟᱱᱟ ᱵᱚᱞᱮ ᱟᱹᱣᱲᱤ᱾ ᱵᱟᱝᱠᱷᱟᱡ ᱫᱚ ᱟᱵᱚ ᱫᱚ ᱟᱹᱰᱤ ᱵᱚᱱ ᱠᱩᱨᱩᱢᱩᱴᱩᱭᱮᱫ ᱛᱟᱦᱮᱸᱫ ᱵᱚᱞᱮ ᱟᱯᱱᱟᱨ ᱡᱟᱹᱛ ᱫᱚ ᱮᱠᱟᱞ ᱯᱤᱭᱳᱨ ᱵᱚᱱ ᱫᱚᱦᱚᱭ᱾ ᱚᱱᱠᱟ ᱞᱮᱠᱟ ᱢᱤᱫᱴᱮᱡ ᱟᱵᱚ ᱟᱭᱰᱮᱱᱴᱤᱴᱤ ᱛᱟᱦᱮᱸ ᱠᱟᱱᱟ, ᱯᱤᱭᱳᱨ ᱵᱚᱱ ᱫᱚᱦᱚᱭ, ᱚᱱᱟ ᱤᱭᱟᱹᱛᱮ ᱮᱴᱟᱜ ᱡᱟᱹᱛ ᱠᱚ ᱥᱟᱶᱛᱮ ᱵᱟᱵᱚᱱ ᱢᱤᱞᱟᱹᱜ ᱠᱟᱱᱟ᱾ ᱟᱫᱚ ᱢᱤᱫ ᱞᱮᱠᱟ ᱚᱱᱟ ᱡᱚᱢᱟᱱᱟ ᱫᱚ ᱯᱟᱨᱚᱢ ᱮᱱᱟ, ᱱᱤᱛᱚᱜ ᱫᱚ ᱥᱟᱱᱟᱢ ᱠᱚ ᱥᱟᱶᱛᱮ ᱢᱤᱞᱟᱹᱣ ᱠᱟᱛᱮ ᱛᱟᱦᱮᱸ ᱠᱟᱛᱮ ᱩᱱᱠᱩ ᱥᱟᱶᱛᱮ ᱵᱟᱲᱦᱟᱜ ᱞᱮᱠ ᱠᱟᱱᱟ᱾ ᱟᱫᱚ ᱵᱷᱟᱵᱽᱱᱟ ᱨᱮᱭᱟᱜ ᱠᱟᱛᱷᱟ, ᱟᱞᱮ ᱟᱹᱛᱩᱧ ᱪᱟᱞᱟᱣ ᱞᱮᱱᱟ ᱱᱤᱭᱟᱹ 24 ᱛᱟᱹᱨᱤᱠᱷ, 23 ᱛᱟᱹᱨᱤᱠᱷ ᱱᱤᱭᱟᱹ ᱢᱟᱹᱦᱱᱟᱹ, ᱪᱟᱞᱟᱣᱮᱱ ᱢᱟᱹᱦᱱᱟᱹ ᱨᱮ᱾ ᱟᱫᱚ ᱟᱹᱰᱤ ᱢᱩᱥᱠᱤᱞ ᱛᱮ ᱚᱸᱰᱮ ᱠᱩᱞᱦᱤ ᱫᱩᱲᱩᱵ ᱤᱧ ᱦᱚᱦᱚᱣᱟᱫ ᱠᱚ ᱛᱟᱦᱮᱸᱫ, ᱵᱚᱞᱮ ᱧᱟᱯᱟᱢᱚᱜ ᱥᱟᱱᱟᱭᱮᱫᱤᱧᱟ᱾ ᱟᱫᱚ ᱩᱱᱠᱩᱧ ᱡᱟᱜᱮᱞᱮ ᱜᱟᱞᱢᱟᱨᱟᱣ ᱵᱟᱲᱟ ᱠᱮᱫᱟ, ᱟᱫᱚᱧ ᱢᱮᱛᱟᱫ ᱠᱚᱣᱟ, ᱪᱮᱛᱟᱱ ᱴᱚᱞᱟ ᱫᱚ ᱫᱤᱠᱩᱣᱟᱜ ᱠᱟᱱᱟ᱾ ᱩᱱᱠᱩ ᱫᱚ ᱮᱠᱟᱞ ᱠᱚ ᱱᱮᱛᱟᱨ ᱫᱚ ᱞᱟᱹᱴᱩ ᱞᱟᱹᱴᱩ ᱫᱚᱞᱟᱱ ᱚᱲᱟᱜ ᱠᱚ ᱵᱮᱱᱟᱣ ᱠᱮᱫᱟ᱾ ᱛᱤᱱᱟᱹᱜ ᱡᱤᱱᱤᱥ ᱠᱚ ᱚᱲᱟᱜ ᱫᱩᱣᱟᱹᱨ ᱵᱮᱱᱟᱣ ᱞᱟᱹᱜᱤᱫ ᱥᱟᱱᱟᱢ ᱠᱚ ᱤᱭᱟᱹᱭᱮᱫᱟ᱾ ᱟᱪᱪᱷᱟ, ᱛᱟᱭᱚᱢ ᱥᱮᱫ ᱫᱚ ᱡᱚᱞᱦᱟ ᱠᱚ ᱛᱟᱦᱮᱸ ᱠᱟᱱᱟ᱾ ᱡᱚᱞᱦᱟ ᱫᱚ ᱯᱟᱹᱦᱤᱞ ᱫᱚ ᱚᱱᱮ ᱠᱤᱪᱨᱤᱡ ᱠᱚ ᱵᱮᱱᱟᱣᱮᱫ ᱛᱟᱦᱮᱸᱫ ᱟᱵᱚ ᱞᱟᱹᱜᱤᱫ, ᱮᱱᱛᱮ ᱦᱚᱲ ᱠᱚ ᱦᱚᱯᱚᱱ ᱠᱚ ᱞᱟᱹᱜᱤᱫ᱾ ᱟᱨ ᱱᱮᱛᱟᱨ ᱢᱟ ᱚᱱᱮ ᱪᱟᱞᱟᱱᱤ ᱣᱟᱞᱟ ᱵᱚᱱ ᱤᱭᱟᱹᱛᱮ, ᱛᱚ ᱩᱱᱠᱩ ᱫᱚ ᱪᱮᱫ ᱠᱚ ᱪᱤᱠᱟ ᱠᱮᱫᱟ? ᱚᱱᱟ ᱵᱟᱹᱜᱤ ᱠᱟᱛᱮ ᱠᱟᱴ ᱨᱮᱭᱟᱜ ᱚᱲᱟᱜ ᱵᱮᱱᱟᱣ ᱨᱮᱱ ᱢᱤᱥᱛᱨᱤ ᱠᱚ ᱵᱮᱱᱟᱣ ᱮᱱᱟ᱾ ᱟᱪᱪᱷᱟ, ᱤᱧᱟᱹᱜ ᱧᱮᱞ ᱧᱮᱞ ᱜᱮ ᱱᱮᱛᱟᱨ ᱫᱚ ᱤᱱᱠᱩ ᱦᱚᱲ ᱜᱮ ᱡᱚᱞᱦᱟ ᱜᱮ ᱯᱟᱠᱟ ᱚᱲᱟᱜ ᱠᱚ ᱵᱮᱱᱟᱣ ᱮᱫᱟ᱾ ᱟᱨ ᱟᱵᱚ ᱟᱞᱮ ᱛᱟᱞᱟᱨᱮ ᱚᱠᱟ ᱦᱚᱲ ᱢᱮᱱᱟᱜ ᱵᱚᱱᱟ, ᱢᱮᱱᱫᱮ ᱤᱱᱠᱟ ᱜᱮ ᱢᱮᱱᱟᱜ ᱞᱮᱭᱟ ᱟᱞᱮ ᱟᱛᱳ ᱨᱮ᱾ ᱚᱲᱟᱜ ᱫᱩᱣᱟᱹᱨ ᱤᱱᱠᱟ ᱨᱟᱹᱯᱩᱫ ᱜᱮ, ᱨᱟᱦᱟᱱ ᱥᱟᱦᱟᱱ ᱨᱮᱸᱜᱮᱡ ᱜᱮ᱾ ᱟᱫᱚ ᱪᱮᱫᱟᱜ? ᱟᱫᱚ ᱚᱱᱟ ᱨᱮᱭᱟᱜ ᱡᱚᱵᱟᱵ ᱫᱚ ᱩᱱᱠᱩ ᱴᱷᱮᱱ ᱦᱚᱸ ᱵᱟᱹᱱᱩᱜᱼᱟ᱾ ᱟᱫᱚᱧ ᱢᱮᱛᱟᱜ ᱠᱚᱣᱟ, ᱚᱱᱟ ᱪᱷᱟᱰᱟ ᱠᱟᱛᱮ ᱡᱮᱞᱮᱠᱟ ᱥᱮᱫᱟᱭ ᱫᱚ ᱜᱟᱝᱜᱟ ᱯᱟᱨ ᱵᱚᱱ ᱪᱟᱞᱟᱜ ᱠᱟᱱ ᱛᱟᱦᱮᱸᱫ ᱱᱟᱞᱦᱟ ᱞᱟᱹᱜᱤᱫ, ᱚᱱᱟ ᱱᱤᱛ ᱦᱚᱸ ᱵᱚᱱ ᱚᱱᱠᱟᱜ ᱠᱟᱱ ᱜᱮᱭᱟ᱾ ᱟᱨ ᱯᱷᱟᱨᱟᱠ ᱫᱚ ᱱᱤᱭᱟᱹ ᱠᱟᱱᱟ, ᱱᱤᱛ ᱫᱚ ᱫᱤᱞᱞᱤ, ᱵᱳᱢᱵᱮ, ᱚᱠᱟ ᱠᱚᱨᱮ ᱪᱚᱵᱚᱱ ᱪᱟᱞᱟᱜ ᱠᱟᱱᱟ, ᱢᱮᱱᱠᱷᱟᱱ ᱠᱟᱹᱢᱤ ᱫᱚ ᱤᱱᱟᱹᱜᱮ᱾ ᱟᱨ ᱚᱱᱟ ᱪᱷᱟᱰᱟ ᱠᱟᱛᱮ ᱟᱵᱚ ᱦᱚᱲ ᱫᱚ ᱵᱮᱥᱤᱠᱮᱞᱤ ᱟᱵᱚ ᱫᱚ ᱵᱟᱨᱭᱟ ᱜᱮᱵᱚᱱ ᱵᱟᱰᱟᱭᱟ ᱴᱨᱮᱰ ᱮᱱᱛᱮ᱾ ᱢᱤᱫ ᱢᱟ ᱠᱷᱮᱛᱤ ᱵᱟᱲᱤ, ᱟᱨ ᱵᱟᱠᱷᱟᱡ ᱫᱚ ᱤᱴᱟᱹ ᱠᱚ ᱰᱷᱳᱣᱟᱣ ᱢᱮ, ᱞᱮᱵᱟᱨᱤᱝ ᱣᱟᱨᱠ᱾ ᱟᱫᱚ ᱚᱱᱟ ᱤᱭᱟᱹᱛᱮᱧ ᱢᱮᱛᱟ ᱠᱚ ᱠᱟᱱᱟ, ᱱᱮᱛᱟᱨ ᱫᱚ ᱴᱷᱤᱠ ᱯᱟᱲᱦᱟᱜ ᱯᱮ, ᱡᱟᱹᱥᱛᱤ ᱯᱟᱲᱦᱟᱣ ᱨᱮᱭᱟᱜ ᱫᱚᱨᱠᱟᱨ ᱫᱚ ᱵᱟᱝ ᱠᱟᱱᱟ, ᱠᱚᱢ ᱥᱮ ᱠᱚᱢ 10+2 ᱦᱟᱹᱵᱤᱡ ᱫᱚ ᱥᱟᱱᱟᱢ ᱯᱟᱲᱦᱟᱜ ᱯᱮ᱾ ᱟᱨ ᱯᱟᱲᱦᱟᱣ ᱠᱟᱛᱮ ᱯᱚᱞᱤᱴᱮᱠᱱᱤᱠ ᱨᱮ ᱪᱟᱞᱟᱜ ᱯᱮ᱾ ᱟᱨ ᱯᱚᱞᱤᱴᱮᱠᱱᱤᱠ ᱨᱮ ᱚᱠᱟ ᱱᱟᱣᱟ ᱤᱭᱟᱹ ᱦᱩᱭᱩᱜ ᱠᱟᱱᱟ, ᱥᱠᱤᱞ, ᱡᱮᱞᱮᱠᱟ ᱢᱤᱥᱛᱨᱤ, ᱢᱳᱴᱚᱨ ᱢᱮᱠᱟᱱᱤᱠ, ᱤᱞᱮᱠᱴᱨᱤᱥᱤᱭᱟᱱ ᱥᱮ ᱯᱞᱟᱢᱵᱤᱝ, ᱚᱱᱟ ᱠᱚ ᱪᱮᱫ ᱯᱮ᱾ ᱟᱨ ᱱᱮᱛᱟᱨ ᱫᱚ ᱥᱟᱱᱟᱢ ᱡᱟᱭᱜᱟ ᱨᱮ ᱟᱹᱰᱤ ᱰᱤᱢᱟᱱᱰ ᱢᱮᱱᱟᱜᱼᱟ᱾ ᱟᱨ ᱴᱷᱤᱠ ᱜᱮᱭᱟ, ᱪᱮᱛᱟᱱ ᱦᱚᱸ ᱚᱠᱚᱭ ᱠᱚ ᱢᱤᱫ ᱵᱟᱨᱭᱟ ᱠᱚ ᱥᱚᱢᱯᱟᱱᱟ ᱥᱮ ᱠᱚ ᱛᱮᱡᱟ, ᱩᱱᱠᱩ ᱪᱟᱞᱟᱣ ᱠᱟᱛᱮ ᱴᱷᱤᱠ ᱦᱮ ᱞᱟᱹᱴᱩ ᱞᱟᱹᱴᱩ ᱥᱟᱦᱮᱵ ᱵᱮᱱᱟᱣ ᱠᱚ ᱢᱮᱱ ᱠᱷᱟᱱ, ᱚᱱᱟ ᱦᱚᱸ ᱵᱷᱤ ᱴᱷᱤᱠ ᱦᱮ᱾ ᱢᱮᱱᱠᱷᱟᱱ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ ᱫᱚ ᱥᱟᱱᱟᱢ ᱦᱚᱲ ᱚᱞᱚᱜ ᱯᱟᱲᱦᱟᱜ ᱪᱮᱫ ᱞᱮᱠ ᱠᱟᱱᱟ᱾ ᱟᱨ ᱚᱱᱟ ᱨᱮ ᱞᱮᱱᱠᱷᱟᱱ ᱪᱮᱫ ᱦᱩᱭᱩᱜᱼᱟ? ᱨᱩᱡᱤ ᱨᱩᱴᱤ ᱨᱮᱭᱟᱜ ᱦᱚᱸ ᱪᱟᱱᱥ ᱞᱳᱠᱟᱞᱮᱢ ᱧᱟᱢ ᱫᱟᱲᱮᱭᱟᱜᱼᱟ᱾ ᱟᱨ ᱫᱚᱥᱨᱟ ᱠᱟᱛᱷᱟ ᱫᱚ ᱢᱮᱫ ᱢᱟᱨᱥᱟᱞᱚᱜ ᱛᱟᱵᱚᱱᱟ᱾ ᱢᱮᱫ ᱢᱟᱨᱥᱟᱞ ᱞᱮᱱᱠᱷᱟᱱ ᱛᱤᱱᱟᱹᱜ ᱢᱮᱱᱟᱜᱼᱟ ᱵᱷᱟᱨᱚᱛ ᱨᱮ ᱰᱮᱵᱷᱞᱚᱯᱢᱮᱱᱴ ᱨᱮᱭᱟᱜ ᱯᱞᱟᱱ᱾ ᱤᱧ ᱫᱚ 60 ᱵᱚᱪᱷᱚᱨ ᱞᱟᱦᱟᱨᱮ ᱠᱟᱹᱢᱤ ᱞᱮᱫᱟ, ᱤᱭᱟᱹᱨᱮ, ᱵᱞᱚᱠ ᱨᱮ ᱤᱧ ᱠᱟᱹᱢᱤ ᱞᱮᱫᱟ᱾ ᱟᱫᱚ ᱥᱤᱥᱴᱮᱢ ᱫᱚ ᱱᱤᱛ ᱦᱚᱸ ᱤᱱᱟᱹ ᱠᱟᱱ ᱜᱮᱭᱟ, ᱢᱤᱫ ᱵᱟᱨᱭᱟ ᱱᱤᱭᱚᱢ ᱠᱟᱹᱱᱩᱱ ᱠᱚ, ᱵᱚᱞᱮ ᱥᱚᱨᱠᱟᱨ ᱨᱮᱭᱟᱜ ᱰᱮᱵᱷᱞᱚᱯᱢᱮᱱᱴ ᱫᱚ ᱯᱞᱟᱱ ᱠᱟᱱᱟ, ᱥᱮᱱᱴᱨᱟᱞ ᱠᱷᱚᱱ ᱯᱚᱭᱥᱟ ᱠᱚ ᱮᱢᱟ ᱠᱚᱣᱟ ᱥᱴᱮᱴ ᱜᱚᱵᱷᱢᱮᱱᱴ, ᱥᱴᱮᱴ ᱫᱚ ᱟᱨᱦᱚᱸ ᱵᱞᱚᱠ ᱦᱟᱹᱵᱤᱡ ᱯᱚᱭᱥᱟ ᱠᱚ ᱮᱢᱟ, ᱡᱟᱜᱮ 10% ᱥᱮᱴᱮᱨᱚᱜ ᱠᱟᱱᱟ᱾ ᱢᱮᱱᱠᱷᱟᱱ ᱚᱱᱟ ᱛᱮᱜᱮ ᱵᱚᱞᱮ ᱡᱟᱜᱮ ᱢᱮᱱᱟᱜ ᱵᱷᱟᱹᱞᱟᱹᱭ ᱫᱟᱲᱮᱭᱟᱜᱼᱟ᱾ ᱟᱫᱚ ᱱᱤᱛ ᱦᱟᱹᱵᱤᱡ ᱫᱚ ᱟᱵᱚ ᱫᱚ ᱚᱱᱟ ᱦᱚᱸ ᱵᱟᱵᱚᱱ ᱧᱮᱞ ᱧᱟᱢ ᱠᱟᱫᱟ, ᱵᱟᱵᱚᱱ ᱧᱮᱞ ᱴᱷᱤᱠᱟᱹᱱ ᱠᱟᱫᱟ᱾ ᱟᱨ ᱧᱮᱞ ᱴᱷᱤᱠᱟᱹᱱ ᱠᱟᱛᱮ ᱦᱚᱸ ᱟᱵᱚ ᱫᱚ ᱨᱚᱲ ᱵᱟᱹᱱᱩᱜ ᱛᱟᱵᱚᱱᱟ, ᱱᱤᱛ ᱦᱚᱸ ᱵᱟᱵᱚᱱ ᱨᱚᱲ ᱫᱟᱲᱮᱭᱟᱜᱼᱟ, ᱵᱚᱱ ᱠᱚᱭ ᱫᱟᱲᱮᱭᱟᱜᱼᱟ᱾ ᱢᱮᱱᱠᱷᱟᱱ ᱱᱚᱰᱮ ᱢᱤᱫᱴᱮᱡ ᱡᱤᱱᱤᱥ ᱟᱹᱰᱤ ᱢᱚᱡᱽ, ᱱᱚᱣᱟ ᱚᱞ ᱯᱟᱲᱦᱟᱣ ᱥᱮᱫ ᱛᱮ ᱚᱠᱟ ᱞᱮᱠᱟ ᱛᱮᱵᱚᱱ ᱞᱟᱦᱟ ᱫᱟᱲᱮᱭᱟᱜᱼᱟ, ᱱᱚᱣᱟ ᱢᱟ ᱟᱹᱰᱤ ᱢᱚᱡᱮᱢ ᱞᱟᱹᱭᱮᱫ ᱠᱟᱱ ᱛᱟᱵᱚᱱᱟ, ᱴᱷᱤᱠ ᱜᱮᱭᱟ᱾ ᱢᱮᱱᱠᱷᱟᱱ ᱱᱤᱛ ᱦᱟᱹᱵᱤᱡ ᱛᱮᱦᱚᱸ ᱡᱟᱦᱟᱸ ᱫᱚ ᱧᱮᱞᱚᱜ ᱠᱟᱱᱟ, ᱟᱹᱰᱤ ᱟᱹᱰᱤ ᱡᱟᱭᱜᱟ ᱨᱮᱜᱮ ᱚᱞ ᱯᱟᱲᱦᱟᱣ ᱢᱟᱠᱚ ᱚᱞ ᱯᱟᱲᱦᱟᱜ ᱠᱟᱱ ᱛᱟᱵᱚᱱ ᱜᱮᱭᱟ, ᱢᱮᱱᱠᱷᱟᱱ ᱢᱮᱴᱨᱤᱠ ᱦᱚᱸ ᱵᱟᱠᱚ ᱛᱤᱭᱳᱜ ᱫᱟᱲᱮᱭᱟᱜ ᱠᱟᱱᱟ᱾ ᱟᱨ ᱥᱮ ᱱᱚᱝᱠᱟ ᱦᱚᱸ ᱧᱮᱞᱚᱜ ᱠᱟᱱᱟ ᱡᱮ ᱱᱤᱛ ᱦᱟᱹᱵᱤᱡ ᱛᱮᱦᱚᱸ ᱚᱞᱚᱜ ᱯᱟᱲᱦᱟᱜ ᱪᱮᱫ ᱠᱟᱱᱟ ᱢᱮᱱᱛᱮ ᱱᱤᱛ ᱦᱟᱹᱵᱤᱡ ᱵᱟᱠᱚ ᱵᱟᱰᱟᱭᱟ᱾ ᱪᱮᱫ ᱪᱮᱫ ᱠᱟᱨᱚᱱ ᱦᱩᱭ ᱫᱟᱲᱮᱭᱟᱜᱼᱟ ᱱᱚᱣᱟ? ᱟᱫᱚ ᱠᱟᱨᱚᱱ ᱫᱚ ᱱᱚᱣᱟ ᱠᱟᱱᱟ, ᱱᱤᱛᱚᱜ ᱚᱠᱚᱭ ᱟᱵᱚ ᱚᱞᱚᱜ ᱯᱟᱲᱦᱟᱜ ᱢᱤᱫ ᱵᱟᱨᱭᱟ ᱦᱚᱲ ᱢᱮᱱᱟᱜ ᱵᱚᱱᱟ, ᱟᱵᱚ ᱫᱚ ᱟᱵᱚ ᱥᱚᱢᱟᱡᱽ ᱵᱟᱵᱚᱫ ᱛᱮ ᱪᱮᱫ ᱦᱚᱸ ᱵᱟᱵᱚᱱ ᱪᱤᱠᱟᱹ ᱟᱠᱟᱫᱟ, ᱵᱟᱵᱚᱱ ᱜᱚᱲᱚ ᱟᱠᱟᱫ ᱠᱚᱣᱟ᱾ ᱮᱠᱮᱱ ᱟᱯᱱᱟᱨ ᱯᱚᱨᱤᱵᱟᱨ ᱵᱚᱱ ᱤᱭᱟᱹ ᱠᱮᱫ ᱠᱚᱣᱟ, ᱞᱟᱦᱟ ᱠᱮᱫ ᱠᱚᱣᱟ᱾ ᱟᱫᱚ ᱱᱚᱣᱟ ᱫᱚ ᱟᱵᱚᱣᱟᱜ ᱰᱤᱭᱩᱴᱤ ᱠᱟᱱᱟ, ᱚᱞᱚᱜ ᱯᱟᱲᱦᱟᱜ ᱦᱚᱲ ᱠᱚᱣᱟᱜ᱾ ᱡᱮᱞᱮᱠᱟ ᱠᱟᱨᱠᱷᱟᱱᱟᱣᱟᱜ ᱢᱮᱱᱟᱜᱼᱟ, ᱱᱤᱭᱚᱢ ᱠᱚ ᱵᱮᱱᱟᱣ ᱟᱠᱟᱫ ᱠᱚᱣᱟ, ᱵᱟᱭ ᱥᱳᱥᱟᱞ ᱨᱮᱥᱯᱚᱱᱥᱤᱵᱤᱞᱤᱴᱤ, ᱞᱳᱠᱟᱞ ᱨᱮᱭᱟᱜ ᱠᱟᱹᱢᱤ᱾ ᱤᱭᱩᱱᱤᱵᱷᱟᱨᱥᱤᱴᱤ ᱦᱚᱸ ᱚᱱᱠᱟ ᱠᱚ ᱵᱮᱱᱟᱣ ᱟᱠᱟᱫ ᱜᱮᱭᱟ ᱠᱤ ᱯᱟᱲᱦᱟᱭ ᱞᱮᱠᱷᱟᱡ ᱢᱮᱱᱠᱷᱟᱱ ᱟᱯᱱᱟ ᱮᱨᱤᱭᱟ ᱢᱮ ᱠᱩᱪ ᱠᱤᱡᱤᱭᱮ᱾ ᱟᱫᱚ ᱚᱱᱠᱟ ᱜᱮ ᱛᱤᱱᱟᱹᱜ ᱟᱵᱚ ᱚᱞᱚᱜ ᱯᱟᱲᱦᱟᱜ ᱦᱚᱲ ᱢᱮᱱᱟᱜ ᱵᱚᱱᱟ, social responsibility toward our own community ᱥᱚᱸᱜᱮ ᱢᱮᱱᱟᱜᱼᱟ᱾ ᱟᱫᱚ ᱚᱱᱟ ᱫᱚ ᱢᱟ ᱢᱤᱫᱴᱮᱡ ᱦᱩᱭᱱᱟ, ᱮᱱᱛᱮᱫ ᱠᱟᱛᱷᱟ ᱦᱩᱭᱱᱟ᱾ ᱟᱫᱚ ᱪᱮᱫ ᱞᱮᱠᱟ ᱯᱨᱮᱠᱴᱤᱠᱮᱞ ᱫᱚ ᱦᱩᱭᱩᱜᱼᱟ? ᱯᱨᱮᱠᱴᱤᱠᱮᱞ ᱫᱚ ᱱᱚᱣᱟ ᱠᱟᱱᱟ, ᱠᱚᱢ ᱥᱮ ᱠᱚᱢ ᱞᱟᱹᱴᱩ ᱞᱟᱹᱴᱩ ᱥᱟᱦᱮᱵ ᱵᱮᱱᱟᱣ ᱠᱟᱛᱮ ᱥᱤᱴᱤ ᱵᱚᱱ ᱪᱟᱞᱟᱜ ᱠᱟᱱᱟ᱾ ᱟᱛᱳ ᱠᱷᱚᱡ ᱫᱚ ᱟᱵᱚᱣᱟᱜ ᱠᱟᱱᱮᱠᱥᱚᱱ ᱟᱞᱚ ᱵᱚᱱ ᱵᱟᱹᱜᱤᱭᱟ᱾ ᱠᱚᱢ ᱥᱮ ᱠᱚᱢ ᱵᱚᱪᱷᱚᱨ ᱢᱮ ᱮᱠ ᱫᱚᱯᱷᱮ ᱡᱟᱭᱮ, ᱪᱟᱦᱮ ᱥᱟᱫᱤ ᱵᱤᱦᱟ ᱢᱮ, ᱯᱚᱨᱚᱵᱽ ᱛᱮᱣᱦᱟᱨ ᱨᱮ, ᱟᱨ ᱥᱮᱱ ᱠᱟᱛᱮ ᱥᱠᱩᱞ ᱡᱩᱫᱤ ᱢᱮᱱᱟᱜ ᱠᱷᱟᱡ ᱟᱛᱳ ᱨᱮ, ᱚᱸᱰᱮ ᱡᱟᱹᱨᱩᱲ ᱵᱷᱤᱡᱤᱴ ᱢᱮ᱾ ᱟᱢ ᱪᱟᱞᱟᱣ ᱟᱠᱟᱱ ᱥᱮ ᱵᱟᱢ ᱪᱟᱞᱟᱣ ᱟᱠᱟᱱ, ᱵᱷᱤᱡᱤᱴ ᱠᱟᱛᱮ ᱟᱢ ᱫᱚ ᱢᱤᱫ ᱵᱟᱨ ᱠᱟᱛᱷᱟ ᱜᱤᱫᱽᱨᱟᱹ ᱠᱚ ᱥᱟᱶᱛᱮ ᱧᱟᱯᱟᱢ ᱠᱟᱛᱮ ᱞᱟᱹᱭ ᱟᱠᱚ ᱢᱮ᱾ ᱟᱫᱚ ᱚᱱᱟ ᱢᱤᱫᱴᱮᱱ ᱨᱳᱞ ᱢᱚᱰᱮᱞ ᱦᱩᱭᱩᱜᱼᱟ᱾ ᱟᱨ ᱦᱚᱲ ᱠᱚ ᱧᱟᱢ ᱞᱮᱠᱷᱟᱡ ᱦᱩᱭ ᱫᱟᱲᱮᱭᱟᱜᱼᱟ ᱢᱤᱫ ᱵᱟᱨᱭᱟ ᱠᱚ ᱛᱷᱚᱲᱟ ᱠᱚ ᱩᱛᱥᱩᱠ ᱠᱚ ᱦᱩᱭᱩᱜᱼᱟ᱾ ᱟᱫᱚ ᱱᱚᱜᱼᱚ ᱱᱚᱝᱠᱟ ᱤᱭᱟᱹᱛᱮ ᱚᱱᱟ ᱨᱮᱭᱟᱜ ᱵᱚᱱ, ᱵᱚᱞᱮ 20 ᱡᱤᱱᱤᱥ ᱢᱮᱱᱟᱜᱼᱟ ᱮᱰᱩᱠᱮᱥᱚᱱ, ᱧᱮᱞ ᱠᱟᱛᱮ ᱯᱟᱥᱮᱡ ᱠᱚ ᱪᱮᱫ ᱠᱮᱫᱟ ᱠᱚ ᱡᱮ ᱦᱟᱢᱮᱥᱟ ᱚᱞ ᱯᱟᱲᱦᱟᱣ ᱤᱧ ᱪᱮᱫ ᱞᱮᱠᱷᱟᱡ ᱤᱧ ᱦᱚᱸ ᱩᱱᱤ ᱞᱮᱠᱟ ᱥᱟᱦᱮᱵ ᱤᱧ ᱵᱮᱱᱟᱜᱼᱟ ᱥᱮ ᱡᱟᱦᱟᱱᱟᱜ ᱵᱮᱱᱟᱜᱼᱟ᱾ ᱟᱫᱚ ᱚᱱᱟ ᱯᱨᱚᱭᱟᱥ ᱦᱩᱭᱩᱜ ᱛᱟᱵᱚᱱᱟ᱾ ᱟᱨ ᱮᱠᱮᱱ ᱢᱤᱫ ᱫᱤᱱ ᱵᱷᱟᱥᱚᱱ ᱛᱮᱫᱚ ᱵᱟᱝ ᱦᱩᱭᱩᱜᱼᱟ, ᱢᱮᱱᱠᱷᱟᱱ ᱵᱟᱨ ᱵᱟᱨ ᱠᱳᱭ ᱵᱷᱤ ᱡᱟᱭ ᱠᱟᱨᱮ, ᱟᱫᱚ ᱚᱱᱠᱟ ᱦᱩᱭᱩᱜᱼᱟ᱾ ᱡᱮ ᱤᱧᱟᱹᱜ ᱮᱠᱡᱟᱢᱯᱚᱞ ᱧᱮᱞ ᱢᱮ, ᱫᱩᱢᱠᱟᱹ ᱪᱟᱞᱟᱣ ᱠᱟᱛᱮ ᱢᱮᱫ ᱢᱟᱨᱥᱟᱞ ᱮᱱ ᱛᱤᱧᱟᱹ, ᱟᱨ ᱚᱸᱰᱮ ᱜᱮ ᱰᱟᱠᱛᱚᱨ ᱵᱮᱱᱟᱜ ᱤᱧ ᱤᱭᱟᱹ ᱠᱮᱫᱟ᱾ ᱪᱤᱠᱟᱛᱮ? ᱚᱱᱟ ᱡᱟᱢᱟᱱᱟ ᱨᱮᱫᱚ ᱡᱤᱞᱟᱹ ᱥᱠᱩᱞ ᱫᱚ ᱮᱱᱛᱮ ᱟᱹᱰᱤ, ᱢᱟᱱᱮ ᱯᱮᱭᱟ ᱜᱮ ᱛᱟᱦᱮᱸ ᱠᱟᱱᱟ ᱯᱩᱨᱟᱹ ᱥᱟᱱᱛᱟᱲ ᱯᱟᱨᱜᱟᱱᱟ ᱦᱟᱭ ᱥᱠᱩᱞ ᱟᱨ ᱡᱚᱠᱷᱮᱡ᱾ ᱢᱮᱱᱠᱷᱟᱡ ᱯᱮᱭᱟ ᱞᱟᱹᱴᱩ ᱥᱟᱦᱮᱵ ᱠᱚ ᱛᱟᱦᱮᱱ ᱠᱟᱱ ᱛᱟᱦᱮᱸᱫ, ᱰᱤᱥᱤ, ᱰᱤᱥᱤ ᱫᱚ ᱢᱟᱨᱟᱝ ᱥᱟᱦᱮᱵ ᱵᱚᱱ ᱢᱮᱛᱟᱜᱼᱟ ᱱᱤᱛ ᱦᱚᱸ, ᱯᱩᱞᱤᱥ ᱨᱮᱱ ᱥᱟᱦᱮᱵ, ᱮᱥᱯᱤ ᱥᱟᱦᱮᱵ, ᱟᱨ ᱛᱮᱥᱟᱨᱤᱡ ᱫᱚ ᱥᱤᱵᱤᱞ ᱥᱟᱨᱡᱚᱱ, ᱯᱮᱭᱟ ᱜᱮ ᱞᱟᱹᱴᱩ ᱫᱚᱠᱚ ᱛᱟᱦᱮᱸ ᱠᱟᱱᱟ᱾ ᱟᱫᱚ ᱩᱱᱠᱩ ᱫᱚ ᱢᱟᱹᱦᱱᱟᱹ ᱢᱟᱹᱦᱱᱟᱹ ᱠᱚ ᱪᱟᱞᱟᱜ ᱠᱟᱱ ᱛᱟᱦᱮᱸᱫ ᱡᱮᱞᱟ ᱥᱠᱩᱞ ᱫᱚ, ᱪᱚᱠᱠᱚᱨ ᱢᱟᱨᱛᱟ ᱛᱷᱟ᱾ ᱪᱟᱞᱟᱣ ᱠᱟᱛᱮ ᱢᱤᱫ ᱴᱷᱮᱱ ᱠᱚ ᱫᱟᱬᱟᱭᱮᱫ ᱛᱟᱦᱮᱸᱫ, ᱢᱟᱥᱴᱟᱨ ᱠᱚ ᱥᱟᱶ ᱛᱮᱠᱚ ᱡᱟᱦᱟᱸ ᱠᱚ ᱜᱚᱞᱯᱚᱭᱟ, ᱢᱮᱱᱠᱷᱟᱱ ᱥᱴᱩᱰᱮᱱᱴ ᱟᱞᱮ ᱠᱚ ᱥᱟᱶ ᱛᱮᱫᱚ ᱵᱟᱠᱚ ᱜᱟᱞᱢᱟᱨᱟᱣᱮᱫ ᱛᱟᱦᱮᱸᱫ᱾ ᱟᱫᱚ ᱩᱱᱠᱩ ᱯᱮᱭᱟ ᱢᱩᱫᱽᱨᱮ ᱤᱧ ᱫᱚ ᱮᱠᱮᱱ ᱚᱠᱚᱭᱴᱟᱜ ᱤᱧ ᱠᱩᱥᱤᱭᱟᱫᱮᱭᱟ? ᱰᱟᱠᱛᱚᱨ᱾ ᱟᱨ ᱪᱮᱫᱟᱜ ᱤᱧ ᱠᱩᱥᱤᱭᱟᱫᱮᱭᱟ? ᱩᱱᱤ ᱫᱚ ᱧᱩᱛᱩᱢ ᱞᱟᱦᱟᱨᱮ ᱵᱟᱨᱭᱟ ᱚᱠᱠᱷᱚᱨᱮ ᱚᱞᱟ, ᱰᱟᱠᱛᱚᱨ DR, ᱟᱨ ᱢᱩᱪᱟᱹᱫ ᱨᱮ ᱯᱚᱱᱭᱟ, MBBS᱾ ᱤᱧ ᱫᱚ ᱚᱱᱟ ᱮᱱᱟᱢ ᱩᱱᱟᱹᱜ ᱥᱤᱢᱯᱚᱞ ᱚᱱᱟ ᱚᱞᱚᱜ ᱥᱟᱱᱟ ᱠᱤᱫᱤᱧᱟ᱾ ᱟᱫᱚ ᱚᱱᱮ ᱱᱚᱝᱠᱟ ᱞᱮᱠᱟ ᱢᱤᱫᱴᱮᱱ ᱨᱳᱞ ᱢᱚᱰᱮᱞ ᱦᱩᱭᱩᱜ ᱞᱮᱠ ᱠᱟᱱ ᱛᱟᱵᱚᱱᱟ᱾ ᱱᱤᱛ ᱦᱚᱸᱧ ᱞᱟᱹᱭ ᱟᱠᱚᱣᱟ, ᱡᱟᱦᱟᱸ ᱨᱮ ᱰᱤᱥᱤ ᱥᱟᱦᱮᱵ ᱱᱚᱰᱮ ᱦᱮᱡ ᱛᱟᱭᱚᱢ ᱟᱹᱰᱤ ᱵᱷᱟᱜᱮ ᱠᱚᱲᱟᱭ ᱦᱮᱡ ᱠᱟᱱᱟ ᱢᱤᱫᱴᱮᱱ, ᱩᱱᱤ ᱦᱚᱸᱧ ᱞᱟᱹᱭ ᱟᱫᱮᱭᱟ ᱠᱤ ᱠᱮᱥᱮ ᱦᱟᱢ ᱵᱟᱱᱮ ᱛᱷᱮ ᱰᱟᱠᱛᱟᱨ᱾ ᱟᱫᱚ ᱱᱚᱜᱼᱚ ᱱᱚᱝᱠᱟ ᱢᱤᱫᱴᱮᱱ ᱨᱳᱞ ᱢᱚᱰᱮᱞ ᱤᱭᱟᱹ ᱠᱟᱛᱮ ᱪᱟᱞᱟᱣ ᱠᱟᱛᱮ ᱛᱷᱚᱲᱟ ᱤᱱᱯᱷᱞᱩᱭᱮᱱᱥ ᱦᱩᱭᱩᱜᱼᱟ᱾ अच्छा खराब जो भी है, लेकिन उन पर इन्फ्लुएंस पड़ता है। ᱟᱨ ᱱᱤᱛ ᱦᱟᱹᱵᱤᱡ ᱫᱚ ᱟᱵᱚ ᱚᱱᱟ ᱥᱤᱥᱴᱮᱢ ᱨᱮ ᱯᱟᱥᱮᱡ ᱵᱟᱹᱱᱩᱜᱼᱟ ᱨᱳᱞ ᱢᱚᱰᱮᱞ ᱵᱮᱱᱟᱣ ᱞᱟᱹᱜᱤᱫ, ᱠᱷᱟᱥ ᱠᱟᱨᱠᱮ ᱮᱡᱩᱠᱮᱥᱚᱱ ᱨᱮ᱾ ᱮᱴᱟᱜ ᱠᱚᱨᱮ ᱫᱚ ᱢᱮᱱᱟᱜ ᱜᱮᱭᱟ ᱠᱤ ᱴᱷᱤᱠ ᱦᱮ, ᱦᱟᱹᱱᱤ ᱦᱚᱯᱚᱱ ᱵᱟ ᱫᱚ ᱱᱚᱝᱠᱟᱣ ᱠᱟᱱᱟ, ᱦᱟᱹᱱᱤ ᱫᱚ ᱱᱚᱝᱠᱟᱣ ᱠᱟᱱᱟ, ᱥᱮ ᱱᱩᱭ ᱫᱚ ᱢᱟᱹᱡᱷᱤ ᱠᱟᱱᱟᱭ᱾ ᱟᱫᱚ ᱟᱹᱰᱤ ᱞᱤᱢᱤᱴᱮᱰ ᱥᱳᱪ ᱵᱤᱪᱟᱨ ᱢᱮᱱᱟᱜ ᱛᱟᱵᱚᱱᱟ᱾ ᱟᱫᱚ ᱚᱱᱟ ᱫᱚ ᱱᱤᱛᱚᱜ ᱟᱵᱚᱣᱟᱜ ᱠᱟᱹᱢᱤ ᱠᱟᱱᱟ, ᱚᱞᱚᱜ ᱯᱟᱲᱦᱟᱜ ᱦᱚᱲ ᱚᱱᱟ ᱞᱟᱹᱜᱤᱫ ᱮᱠᱥᱯᱮᱠᱴᱮᱥᱚᱱ ᱵᱚ ᱵᱟᱲᱦᱟᱣ ᱛᱟᱵᱚᱱᱟ᱾ ᱟᱹᱰᱤ ᱢᱚᱡᱽ, ᱚᱱᱟ ᱢᱤᱫᱴᱮᱡ ᱯᱚᱭᱮᱱᱴ ᱡᱟᱦᱟᱸᱢ ᱞᱟᱹᱭ ᱠᱮᱫᱟ, ᱚᱱᱟᱜᱮ ᱟᱨᱦᱚᱸ ᱵᱤᱥᱛᱟᱨ ᱨᱩᱯ ᱛᱮᱢ ᱞᱟᱹᱭ ᱠᱮᱫᱟ, ᱡᱟᱦᱟᱸ ᱫᱚ ᱡᱟᱦᱟᱸᱭ ᱠᱚ ᱟᱵᱚ ᱚᱞᱚᱜ ᱯᱟᱲᱦᱟᱜ ᱥᱮᱫ ᱠᱷᱚᱱ ᱵᱚᱱ ᱞᱟᱦᱟ ᱟᱠᱟᱱᱟ, ᱟᱵᱚ ᱠᱚᱜᱮ ᱡᱟᱦᱟᱸᱭ ᱴᱷᱮᱱ ᱱᱤᱛ ᱦᱟᱹᱵᱤᱡ ᱱᱚᱝᱠᱟᱱᱟᱜ ᱵᱟᱝ ᱥᱮᱴᱮᱨ ᱠᱟᱱᱟ, ᱩᱱᱠᱩ ᱠᱚ ᱥᱚᱸᱜᱮ ᱥᱟᱹᱜᱟᱹᱭ ᱫᱚᱦᱚᱭ, ᱱᱚᱣᱟ ᱫᱚ ᱥᱟᱹᱨᱤᱜᱮ, ᱟᱨ ᱱᱚᱣᱟ ᱡᱟᱹᱥᱛᱤ ᱠᱷᱟᱱ ᱡᱟᱹᱥᱛᱤ ᱱᱤᱛᱚᱜ ᱧᱮᱞᱚᱜᱚᱜ ᱠᱟᱱᱟ, ᱡᱟᱦᱟᱸ ᱫᱚ ᱚᱞᱚᱜ ᱯᱟᱲᱦᱟᱜ ᱥᱮᱬᱟ ᱞᱮᱠᱷᱟᱱ ᱜᱮ ᱟᱨ ᱥᱮ ᱱᱩᱠᱨᱤ ᱵᱟᱹᱠᱨᱤ ᱧᱟᱢ ᱞᱮᱠᱷᱟᱱ ᱜᱮ ᱟᱛᱳ ᱠᱷᱚᱱ ᱥᱮ ᱢᱤᱫ ᱞᱮᱠᱟᱛᱮ ᱢᱮᱱ ᱜᱟᱱᱚᱜᱼᱟ ᱥᱚᱢᱟᱡᱽ ᱠᱷᱚᱱ ᱫᱚ ᱥᱟᱺᱜᱤᱧᱚᱜ ᱠᱟᱱᱟᱭ᱾ ᱟᱨ ᱥᱟᱺᱜᱤᱧᱚᱜ ᱠᱟᱱ ᱠᱷᱟᱱ ᱜᱮ ᱱᱚᱰᱮ ᱡᱟᱦᱟᱸᱭ ᱚᱞᱚᱜ ᱯᱟᱲᱦᱟᱜ ᱥᱮᱫ ᱛᱮᱠᱚ ᱛᱟᱭᱱᱚᱢ ᱜᱮᱭᱟ, ᱱᱩᱠᱩ ᱚᱱᱟ ᱦᱩᱫᱤᱥ ᱠᱷᱚᱱ ᱠᱚ ᱤᱭᱟᱹᱜ ᱠᱟᱱᱟ ᱡᱮ ᱚᱠᱚᱭ ᱵᱟᱲᱟᱭ ᱟᱞᱮ ᱦᱚᱸ ᱛᱚᱵᱮ ᱠᱷᱟᱱ ᱛᱟᱭᱱᱚᱢ ᱫᱟᱨᱟᱢ ᱥᱚᱢᱟᱡᱽ ᱠᱷᱚᱱ ᱞᱮ ᱪᱷᱩᱰᱟᱹᱨᱚᱜᱼᱟ ᱥᱮ ᱞᱮ ᱥᱟᱺᱜᱤᱧᱚᱜᱼᱟ᱾ ᱦᱮᱸ, ᱛᱚᱵᱮ ᱠᱷᱟᱱ ᱱᱚᱣᱟ ᱢᱟ ᱟᱹᱰᱤ ᱡᱚᱛᱷᱟᱛᱟᱜ ᱠᱟᱱ ᱜᱮᱭᱟ᱾ ᱪᱮᱫᱟᱜ ᱡᱮ ᱟᱯᱱᱟᱨ ᱛᱟᱞᱟᱨᱮ ᱡᱩᱫᱤ ᱜᱚᱲᱚ ᱜᱚᱯᱚᱲᱚ ᱵᱟᱝ ᱛᱟᱦᱮᱱᱟ, ᱛᱟᱦᱚᱞᱮ ᱠᱷᱟᱱ ᱫᱚ ᱡᱟᱦᱟᱱᱟᱜ ᱞᱟᱦᱟᱱᱛᱤ ᱥᱮ ᱵᱷᱟᱜᱮ ᱠᱟᱹᱢᱤ ᱫᱚ ᱚᱦᱚ ᱜᱮᱵᱚᱱ ᱦᱩᱫᱤᱥ ᱫᱟᱲᱮ ᱠᱮᱭᱟ᱾ ᱴᱷᱤᱠ ᱱᱚᱝᱠᱟ ᱜᱮ ᱟᱛᱳ ᱨᱮᱭᱟᱜ ᱡᱟᱦᱟᱸ ᱥᱤᱥᱴᱮᱢ ᱠᱟᱱ ᱛᱟᱵᱚᱱᱟ, ᱢᱟᱹᱡᱷᱤ ᱟᱹᱨᱤ, ᱱᱚᱣᱟ ᱤᱫᱤ ᱠᱟᱛᱮᱫ ᱦᱚᱸ ᱱᱤᱛᱚᱜ ᱟᱹᱰᱤ ᱟᱱᱟᱴ ᱧᱮᱞᱚᱜ ᱠᱟᱱᱟ᱾ ᱵᱤᱥᱮᱥ ᱠᱟᱭᱛᱮ ᱡᱟᱦᱟᱸ ᱠᱚᱫᱚ ᱮᱠᱫᱚᱢ ᱥᱤᱠᱷᱱᱟᱹᱛ ᱠᱷᱚᱱ ᱠᱚ ᱥᱟᱺᱜᱤᱧ ᱧᱚᱜ ᱜᱮᱭᱟ, ᱥᱮ ᱢᱤᱫ ᱵᱟᱨ ᱥᱤᱠᱷᱱᱟᱹᱛ ᱢᱮᱱᱟᱜ ᱠᱚ ᱨᱮᱦᱚᱸ, ᱡᱟᱦᱟᱸᱭ ᱠᱚ ᱢᱟᱹᱡᱷᱤ ᱠᱚ ᱢᱮᱱᱟᱜ ᱠᱚᱣᱟ ᱥᱮ ᱟᱛᱳ ᱨᱮᱱ ᱞᱮᱠᱷᱟ ᱦᱚᱲ ᱡᱟᱦᱟᱸᱭ ᱢᱮᱱᱟᱜ ᱠᱚᱣᱟ, ᱱᱩᱠᱩ ᱠᱚ ᱴᱷᱤᱠ ᱞᱮᱠᱟᱛᱮ ᱟᱛᱳ ᱵᱟᱠᱚ ᱪᱟᱞᱟᱣ ᱵᱟᱱᱟᱣ ᱫᱟᱲᱮᱭᱟᱜ ᱠᱟᱱᱟ᱾ ᱱᱚᱣᱟ ᱨᱮᱭᱟᱜ ᱟᱱᱟᱴ ᱫᱚ ᱪᱮᱫ ᱦᱩᱭ ᱫᱟᱲᱮᱭᱟᱜᱼᱟ? ᱚᱱᱟ ᱨᱮᱭᱟᱜ ᱟᱥᱚᱞ ᱤᱭᱟᱹ ᱫᱚ ᱠᱟᱱᱟ ᱵᱚᱞᱮ ᱡᱟᱢᱟᱱᱟ ᱜᱮ ᱵᱚᱫᱚᱞ ᱮᱱᱟ᱾ ᱱᱚᱣᱟ ᱦᱩᱫᱤᱥ ᱞᱮᱠ ᱠᱟᱱ ᱛᱟᱵᱚᱱᱟ, ᱟᱵᱚ ᱫᱚ ᱥᱮᱫᱟᱭ ᱡᱟᱦᱟᱸ ᱨᱮᱜᱮ ᱵᱚᱱ ᱛᱟᱦᱮᱸ ᱠᱟᱱᱟ, ᱚᱸᱰᱮ ᱠᱷᱚᱡ ᱫᱟᱬᱟ ᱫᱟᱬᱟ ᱛᱮ ᱚᱠᱟᱨᱮ ᱱᱤᱛᱚᱜ ᱢᱮᱱᱟᱜ ᱚᱸᱰᱮ ᱵᱚᱱ ᱥᱮᱴᱮᱨ ᱟᱠᱟᱱᱟ᱾ ᱟᱨ ᱥᱮᱴᱮᱨ ᱠᱟᱛᱮ ᱵᱚᱱ ᱛᱟᱦᱮᱸᱭᱮᱱᱟ, ᱚᱲᱟᱜ ᱫᱩᱣᱟᱹᱨ ᱵᱚᱱ ᱵᱮᱱᱟᱣ ᱠᱮᱫᱟ, ᱥᱚᱢᱟᱡᱽ ᱵᱚᱱ ᱵᱮᱱᱟᱣ ᱠᱮᱫᱟ, ᱟᱨ ᱱᱤᱭᱚᱢ ᱠᱟᱹᱱᱩᱱ ᱦᱚᱸᱵᱚᱱ ᱵᱮᱱᱟᱣ ᱠᱮᱫᱟ᱾ ᱩᱱ ᱠᱷᱟᱡ ᱜᱮ ᱱᱚᱣᱟ ᱢᱟᱹᱡᱷᱤ ᱥᱤᱥᱴᱮᱢ ᱫᱚ ᱟᱵᱚ ᱢᱮᱱᱟᱜ ᱛᱟᱵᱚᱱᱟ᱾ ᱟᱫᱚ ᱱᱚᱣᱟ ᱫᱚ ᱱᱤᱛᱚᱜ ᱫᱚ ᱢᱚᱰᱟᱨᱱ ᱡᱟᱢᱟᱱᱟ ᱨᱮ ᱱᱟᱣᱟ ᱱᱟᱣᱟ ᱫᱮᱥ, ᱯᱩᱨᱟᱹ ᱫᱮᱥ ᱜᱮ ᱡᱮᱞᱮᱠᱟ ᱤᱱᱰᱤᱯᱮᱱᱰᱮᱱᱥ ᱚᱠᱟ ᱦᱩᱭᱱᱟ 47, ᱩᱱ ᱠᱷᱚᱡ ᱫᱚ ᱟᱹᱰᱤ ᱰᱷᱮᱨ ᱵᱮᱱᱟᱣ ᱵᱚᱫᱚᱞ ᱟᱠᱟᱱᱟ᱾ ᱮᱠᱮᱱ ᱥᱚᱲᱚᱠ, ᱵᱤᱡᱽᱞᱤ, ᱦᱟᱥᱯᱟᱛᱟᱞ, ᱥᱠᱩᱞ ᱦᱚᱸ ᱵᱟᱝ, ᱚᱱᱟ ᱥᱚᱸᱜᱮ ᱥᱚᱸᱜᱮ ᱛᱮ ᱟᱹᱰᱤ ᱡᱤᱱᱤᱥ ᱵᱚᱫᱚᱞ ᱟᱠᱟᱱᱟ, ᱥᱳᱪ ᱵᱤᱪᱟᱨ ᱦᱚᱸ ᱵᱚᱫᱚᱞᱚᱜ ᱠᱟᱱ ᱛᱟᱵᱚᱱᱟ᱾ ᱟᱫᱚ ᱚᱱᱟ ᱵᱚᱫᱚᱞ ᱠᱟᱛᱮ ᱟᱨ ᱱᱤᱛ ᱢᱟ ᱥᱚᱨᱠᱟᱨ ᱠᱷᱚᱡ ᱱᱟᱣᱟ ᱥᱤᱥᱴᱮᱢ, ᱚᱠᱟ ᱫᱚ ᱯᱮᱨᱟᱞᱮᱞ ᱣᱤᱛᱷ ᱫᱤ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ, ᱯᱚᱧᱪᱟᱭᱮᱛ ᱥᱤᱥᱴᱮᱢ᱾ ᱢᱤᱫ ᱞᱮᱠᱟ ᱯᱚᱧᱪᱟᱭᱮᱛ ᱥᱮ ᱥᱳᱪ ᱵᱤᱪᱟᱨ ᱫᱚ ᱟᱹᱰᱤ ᱵᱷᱟᱹᱜᱤ ᱜᱮᱭᱟ, ᱚᱱᱟ ᱵᱟᱵᱚᱫ ᱦᱚᱸ ᱵᱷᱤᱰᱤᱭᱳ ᱠᱚᱧ ᱵᱮᱱᱟᱣ ᱟᱠᱟᱫᱟ, ᱚᱞ ᱵᱟᱲᱟ ᱟᱠᱟᱫᱟ᱾ ᱟᱫᱚ ᱱᱚᱝᱠᱟ ᱞᱮᱠᱟᱛᱮ ᱟᱵᱚᱣᱟᱜ ᱚᱠᱟ ᱡᱮ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱚᱱᱟ ᱫᱚ ᱰᱟᱭᱞᱩᱴ ᱪᱟᱵᱟᱭᱮᱱᱟ᱾ ᱟᱨ ᱱᱤᱛᱚᱜ ᱱᱟᱣᱟ ᱥᱤᱥᱴᱮᱢ ᱥᱮᱫ ᱜᱮᱵᱚᱱ ᱪᱟᱞᱟᱜ ᱠᱟᱱᱟ ᱟᱵᱚ ᱦᱚᱲ ᱦᱚᱸ᱾ ᱡᱮᱞᱮᱠᱟ ᱟᱛᱳ ᱨᱮ ᱡᱷᱟᱜᱽᱲᱟ, ᱯᱟᱹᱦᱤᱞ ᱫᱚ ᱡᱷᱟᱜᱽᱲᱟ ᱦᱩᱭᱩᱜ ᱠᱷᱟᱡ ᱫᱚ ᱢᱟᱹᱡᱷᱤ ᱦᱟᱲᱟᱢ ᱴᱷᱮᱱ ᱪᱟᱞᱟᱜᱼᱟ, ᱟᱛᱳ ᱨᱮ ᱩᱱᱤ ᱴᱷᱮᱱ ᱜᱮᱢ ᱟᱨᱡᱤᱭᱟ, ᱠᱩᱞᱦᱤ ᱫᱩᱲᱩᱵ ᱦᱩᱭᱩᱜᱼᱟ, ᱠᱚ ᱯᱷᱮᱥᱞᱟᱭᱮᱫ ᱛᱟᱦᱮᱸᱫ᱾ ᱢᱮᱱᱠᱷᱟᱱ ᱱᱤᱛᱚᱜ ᱫᱚ ᱥᱟᱱᱟᱢ ᱠᱷᱚᱱ ᱯᱟᱹᱦᱤᱞ ᱢᱩᱠᱷᱤᱭᱟᱹ ᱴᱷᱮᱱ ᱠᱚ ᱫᱟᱹᱲ ᱤᱫᱤᱭᱮᱫᱟ᱾ ᱟᱨ ᱚᱱᱟ ᱨᱮ ᱡᱮᱞᱮᱠᱟ ᱟᱵᱚ ᱚᱠᱟ ᱟᱹᱫᱤᱵᱟᱹᱥᱤ ᱮᱨᱤᱭᱟ ᱨᱮᱫᱚ ᱱᱤᱭᱚᱢ ᱠᱟᱹᱱᱩᱱ ᱢᱮᱱᱟᱜᱼᱟ, ᱡᱮᱞᱮᱠᱟ ᱢᱩᱠᱷᱤᱭᱟᱹ ᱦᱚᱸ ᱟᱵᱚᱨᱮᱱ ᱜᱮ ᱵᱮᱱᱟᱣ ᱫᱟᱲᱮᱭᱟᱜᱼᱟ, ᱚᱱᱠᱟ ᱱᱤᱭᱚᱢ ᱢᱮᱱᱟᱜᱼᱟ᱾ ᱟᱫᱚ ᱚᱱᱟ ᱠᱚ ᱵᱟᱵᱚᱱ ᱵᱟᱰᱟᱭᱟ, ᱵᱟᱵᱚᱱ ᱵᱟᱰᱟᱭ ᱠᱷᱟᱡ ᱚᱱᱟ ᱨᱮᱭᱟᱜ ᱠᱷᱳᱡᱽ ᱛᱚᱞᱟᱥ ᱵᱟᱹᱱᱩᱜ ᱛᱟᱵᱚᱱᱟ᱾ ᱤᱧ ᱫᱚ ᱡᱮᱞᱮᱠᱟ ᱟᱞᱮ ᱮᱱᱛᱮ ᱥᱟᱱᱛᱷᱟᱞ ᱯᱟᱨᱜᱟᱱᱟ ᱥᱮ ᱡᱷᱟᱲᱠᱷᱚᱸᱰ ᱨᱮᱫᱚ ᱟᱹᱰᱤ ᱛᱟᱭᱚᱢ ᱯᱚᱧᱪᱟᱭᱮᱛ ᱥᱤᱥᱴᱮᱢ ᱦᱮᱡ ᱟᱠᱟᱱᱟ, ᱚᱱᱮ ᱯᱟᱪᱷᱮ 10 ᱵᱚᱪᱷᱚᱨ ᱜᱟᱱ ᱥᱮ᱾ ᱟᱫᱚ ᱤᱧ ᱡᱚᱠᱷᱟᱡ ᱫᱚ ᱱᱚᱰᱮ ᱜᱤᱧ ᱛᱟᱦᱮᱸ ᱠᱟᱱᱟ᱾ ᱟᱫᱚᱧ ᱠᱩᱞᱤ ᱵᱟᱲᱟᱭᱮᱫ ᱠᱚ ᱛᱟᱦᱮᱸᱫ, "ᱟᱪᱪᱷᱟ, ᱟᱢ ᱛᱤᱸᱜᱩ ᱟᱠᱟᱱᱟ, ᱟᱢ ᱫᱚ ᱢᱩᱠᱷᱤᱭᱟᱹ ᱨᱮ, ᱟᱫᱚ ᱪᱮᱫ ᱠᱚᱢ ᱪᱮᱠᱟᱭ ᱛᱟᱵᱚᱱᱟ?" ᱟᱹᱣᱨᱤ ᱠᱚ ᱞᱟᱹᱭ ᱟᱞᱮᱭᱟ ᱦᱟᱸᱜ, ᱞᱟᱹᱭ ᱟᱞᱮᱭᱟ ᱠᱚ ᱦᱟᱸᱜ, ᱚᱱᱮ ᱚᱱᱠᱟ᱾ ᱟᱫᱚ ᱚᱱᱟ ᱨᱮ ᱢᱚᱛᱞᱚᱵ ᱵᱚᱞᱮ ᱦᱟᱸᱜ ᱥᱚᱨᱠᱟᱨ ᱚᱠᱟᱭ ᱢᱮᱛᱟ ᱠᱚᱣᱟ ᱤᱱᱟᱹ ᱠᱚ ᱠᱟᱹᱢᱤᱭᱟ, ᱢᱮᱱᱠᱷᱟᱱ ᱢᱩᱠᱷᱤᱭᱟᱹ ᱚᱱᱟ ᱫᱚ ᱤᱭᱟᱹ ᱫᱚ ᱵᱟᱝ ᱠᱟᱱᱟ᱾ ᱢᱩᱠᱷᱤᱭᱟᱹ ᱫᱚ ᱟᱹᱰᱤ ᱯᱟᱣᱟᱨᱯᱷᱩᱞ ᱠᱟᱱᱟ ᱠᱚ᱾ ᱟᱨ ᱠᱷᱟᱥ ᱠᱟᱨᱠᱮ ᱴᱨᱟᱭᱵᱟᱞ ᱮᱨᱤᱭᱟ ᱞᱟᱹᱜᱤᱫ ᱫᱚ ᱮᱠᱟᱞ ᱱᱤᱭᱚᱢ ᱛᱟᱦᱮᱱ ᱢᱮᱱᱟᱜᱼᱟ᱾ ᱡᱮᱞᱮᱠᱟ ᱚᱠᱚᱭ ᱠᱚ ᱵᱮᱱᱟᱜᱼᱟ, ᱢᱩᱠᱷᱤᱭᱟᱹ ᱦᱚᱸ ᱵᱮᱜᱚᱨ ᱤᱞᱮᱠᱥᱚᱱ ᱥᱮᱞᱮᱫ ᱠᱟᱛᱮ ᱩᱱᱤ ᱫᱚ ᱢᱟᱹᱡᱷᱤ ᱦᱟᱲᱟᱢ ᱜᱮᱭ ᱵᱮᱱᱟᱜᱼᱟ᱾ ᱟᱫᱚ ᱛᱤᱱᱟᱹᱜ ᱯᱨᱮᱠᱴᱤᱥ ᱨᱮ ᱦᱩᱭᱩᱜ ᱠᱟᱱᱟ, ᱚᱱᱟ ᱫᱚ ᱵᱟᱹᱧ ᱵᱟᱰᱟᱭᱟ, ᱯᱟᱥᱮᱡ ᱵᱟᱝ ᱦᱩᱭᱩᱜ ᱠᱟᱱᱟ᱾ ᱟᱪᱪᱷᱟ, ᱚᱠᱚᱭ ᱜᱨᱟᱢ ᱥᱟᱵᱷᱟ ᱨᱮ ᱢᱮᱱᱟᱜ ᱠᱚᱣᱟ, ᱩᱱᱠᱩ ᱟᱹᱰᱤ ᱯᱟᱣᱟᱨ᱾ ᱩᱱᱠᱩ ᱫᱚ ᱥᱠᱩᱞ ᱦᱚᱸᱠᱚ ᱧᱮᱞ ᱫᱟᱲᱮᱭᱟᱜᱼᱟ, ᱦᱟᱥᱯᱟᱛᱟᱞ ᱦᱚᱸᱠᱚ ᱧᱮᱞ ᱫᱟᱲᱮᱭᱟᱜᱼᱟ, ᱟᱨ ᱚᱱᱟ ᱟᱹᱛᱩ ᱞᱮᱵᱷᱮᱞ ᱨᱮ ᱛᱤᱱᱟᱹᱜ ᱵᱟᱝ ᱰᱮᱵᱷᱞᱚᱯᱢᱮᱱᱴ ᱨᱮᱭᱟᱜ ᱯᱞᱟᱱ ᱛᱟᱦᱮᱱᱟ, ᱩᱱᱠᱩ ᱵᱮᱜᱚᱨ ᱯᱟᱥ ᱛᱮ ᱵᱟᱝ ᱦᱩᱭ ᱫᱟᱲᱮᱭᱟᱜᱼᱟ᱾ ᱢᱮᱱᱠᱷᱟᱱ ᱮᱠᱪᱩᱭᱟᱞ ᱯᱨᱮᱠᱴᱤᱥ ᱫᱚ ᱚᱱᱠᱟ ᱫᱚ ᱵᱟᱝ ᱦᱩᱭᱩᱜ ᱠᱟᱱᱟ᱾ ᱱᱮᱛᱟᱨ ᱢᱟ ᱩᱱᱠᱩ ᱫᱟᱞᱟᱞ ᱠᱚ ᱢᱮᱱᱟᱜ ᱠᱚ, ᱩᱱᱠᱩ ᱦᱚᱛᱮ ᱠᱟᱛᱮ ᱪᱤᱠᱟᱹ ᱯᱟᱥ ᱠᱟᱱᱟ᱾ ᱟᱫᱚ ᱵᱮᱥᱤᱠᱟᱞᱤ ᱟᱵᱚᱣᱟᱜ ᱱᱚᱞᱮᱡᱽ ᱥᱤᱥᱴᱮᱢ ᱨᱮᱭᱟᱜ ᱚᱱᱟ ᱦᱚᱸ ᱵᱟᱹᱱᱩᱜᱼᱟ, ᱟᱨ ᱠᱩᱨᱩᱢᱩᱴᱩ ᱵᱟᱵᱚᱱ ᱫᱟ᱾ ᱟᱨ ᱚᱱᱟ ᱨᱮᱭᱟᱜ ᱠᱟᱨᱚᱱ ᱫᱚ ᱢᱤᱫ ᱫᱚ ᱮᱜᱮᱱ ᱵᱮᱠ ᱴᱩ ᱮᱰᱩᱠᱮᱥᱚᱱ, ᱪᱮᱫᱟᱜ ᱡᱮ ᱟᱵᱚ ᱫᱚ ᱚᱞᱚᱜ ᱯᱟᱲᱦᱟᱜ ᱵᱟᱝ ᱤᱭᱟᱹᱛᱮ ᱫᱤᱢᱟᱜᱽ ᱵᱟᱝ ᱠᱷᱩᱞᱟᱹᱣ ᱟᱠᱟᱱ ᱛᱟᱵᱚᱱᱟ ᱟᱨ ᱢᱮᱫ ᱵᱟᱝ ᱢᱟᱨᱥᱟᱞ ᱟᱠᱟᱱ ᱛᱮ ᱚᱠᱟ ᱠᱚ ᱢᱚᱡᱽ ᱢᱚᱡᱽ ᱡᱤᱱᱤᱥ ᱟᱵᱚᱣᱟᱜ ᱛᱟᱦᱮᱸ ᱠᱟᱱᱟ, ᱚᱱᱟ ᱫᱚᱵᱚᱱ ᱵᱟᱵᱚᱱ ᱧᱮᱞ ᱧᱟᱢ ᱮᱫᱟ᱾ ᱴᱷᱤᱠ ᱱᱚᱜᱼᱚ ᱱᱚᱣᱟ ᱡᱟᱭᱜᱟ ᱨᱮᱜᱮ ᱛᱷᱚᱲᱟ ᱫᱤᱱ ᱞᱟᱦᱟᱨᱮ, ᱱᱤᱛᱚᱜ ᱴᱷᱤᱠ ᱟᱛᱳ ᱧᱩᱛᱩᱢ ᱵᱟᱹᱧ ᱫᱤᱥᱟᱹᱭᱮᱫᱟ, ᱢᱮᱱᱠᱷᱟᱱ ᱯᱟᱹᱠᱩᱲ ᱡᱮᱞᱟ ᱨᱮᱱᱟᱜ ᱟᱢᱲᱟᱯᱟᱲᱟ ᱵᱞᱚᱠ, ᱱᱚᱝᱠᱟᱱ ᱢᱤᱫᱴᱮᱡ ᱜᱷᱚᱴᱚᱱᱟ ᱜᱷᱚᱴᱟᱣ ᱠᱟᱱᱟ᱾ ᱱᱚᱜᱼᱚᱭ ᱡᱟᱦᱟᱸᱢ ᱞᱟᱹᱭ ᱠᱮᱫ, ᱥᱤᱠᱷᱱᱟᱹᱛ ᱴᱷᱤᱠ ᱴᱷᱟᱠ ᱵᱟᱹᱱᱩᱜ ᱛᱮᱜᱮ ᱥᱮ ᱚᱱᱟ ᱵᱟᱰᱟᱭ ᱵᱟᱹᱱᱩᱜ ᱛᱮᱜᱮ ᱱᱚᱣᱟ ᱡᱟᱭᱜᱟ ᱨᱮ ᱢᱮᱱᱟᱜ ᱵᱚᱱᱟ᱾ ᱟᱨ ᱴᱷᱤᱠ ᱱᱚᱝᱠᱟᱱ ᱜᱮ ᱧᱮᱞ ᱟᱠᱟᱱᱟ ᱡᱮ ᱩᱱᱤ ᱟᱛᱳ ᱵᱟᱭ ᱥᱟᱢᱵᱲᱟᱣ ᱫᱟᱲᱮᱭᱟᱜ ᱠᱟᱱᱟ ᱥᱮ ᱟᱛᱳ ᱨᱮᱭᱟᱜ ᱡᱟᱦᱟᱸ ᱵᱤᱪᱟᱹᱨ ᱠᱟᱱᱟ ᱚᱱᱟ ᱴᱷᱤᱠ ᱴᱷᱟᱠ ᱵᱟᱭ ᱵᱤᱪᱟᱹᱨ ᱫᱟᱲᱮᱭᱟᱜ ᱠᱟᱱ ᱛᱮ ᱠᱟᱹᱴᱤᱡ ᱠᱟᱹᱴᱤᱡ ᱜᱤᱫᱽᱨᱟᱹ ᱢᱤᱫᱴᱮᱡ ᱯᱟᱨᱠᱚᱢ ᱨᱮ ᱫᱩᱲᱩᱵ ᱟᱠᱟᱱᱟᱭ ᱟᱨ ᱠᱟᱹᱴᱤᱡ ᱠᱟᱹᱴᱤᱡ ᱜᱤᱫᱽᱨᱟᱹ ᱩᱱᱤ ᱜᱚᱴᱟ ᱟᱛᱳ ᱠᱚ ᱜᱚᱜ ᱵᱟᱲᱟᱭᱮᱫᱮ ᱠᱟᱱᱟ᱾ ᱱᱚᱣᱟ ᱫᱚ ᱟᱹᱰᱤ ᱢᱟᱨᱟᱝ ᱞᱟᱡᱟᱣ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱜᱼᱚᱭ ᱡᱮ ᱱᱚᱰᱮ ᱠᱷᱚᱱ ᱜᱮ ᱢᱤᱫᱴᱮᱡ ᱥᱤᱠᱷᱱᱟᱹᱛ ᱞᱮᱠᱟ, ᱡᱟᱦᱟᱸ ᱫᱚ ᱩᱱᱤ ᱵᱟᱭ ᱵᱟᱰᱟᱭ ᱛᱮ, ᱴᱷᱤᱠ ᱚᱱᱠᱟ ᱞᱮᱠᱟ ᱟᱭᱢᱟ ᱢᱮᱱᱟᱜ ᱠᱚᱛᱟ ᱵᱚᱱᱟ᱾ ᱛᱚ ᱱᱩᱠᱩ ᱡᱟᱦᱟᱸᱭ ᱠᱚ ᱢᱟᱹᱡᱷᱤ ᱦᱟᱲᱟᱢ ᱠᱚ ᱢᱮᱱᱟᱜ ᱠᱚᱛᱟ ᱵᱚᱱᱟ, ᱡᱟᱹᱥᱛᱤ ᱠᱟᱭᱛᱮ, ᱵᱤᱥᱮᱥ ᱠᱟᱭᱛᱮᱧ ᱧᱮᱞᱟ, ᱢᱮᱱᱟ ᱡᱮ ᱡᱷᱟᱲᱠᱷᱚᱸᱰ ᱨᱮ ᱩᱱᱠᱩ ᱠᱚᱣᱟᱜ ᱱᱚᱝᱠᱟᱱ ᱥᱮᱢᱤᱱᱟᱨ ᱥᱮ ᱥᱚᱨᱠᱟᱨᱤ ᱯᱟᱦᱴᱟ ᱫᱚ ᱵᱟᱹᱧ ᱢᱮᱱᱟ, ᱟᱵᱚ ᱥᱚᱢᱟᱡᱽ ᱥᱮᱫ ᱠᱷᱚᱱ ᱢᱟᱹᱡᱷᱤ ᱠᱚ ᱞᱟᱹᱜᱤᱫ ᱥᱮ ᱟᱛᱳ ᱪᱟᱪᱞᱟᱣ ᱠᱚ, ᱩᱱᱠᱩ ᱠᱚᱣᱟᱜ ᱪᱮᱪᱮᱫ ᱞᱟᱹᱜᱤᱫ ᱪᱮᱫ ᱞᱮᱠᱟᱱ ᱵᱮᱵᱚᱥᱛᱷᱟ ᱦᱟᱛᱟᱣ ᱞᱮᱠᱷᱟᱱ ᱵᱷᱟᱜᱮ ᱦᱩᱭ ᱠᱚᱜᱼᱟ? ᱟᱫᱚ ᱚᱱᱟ ᱫᱚ ᱮᱱᱛᱮᱫ ᱟᱵᱚ ᱜᱮ ᱞᱮᱠ ᱠᱟᱱᱟ, ᱥᱚᱨᱠᱟᱨ ᱴᱷᱮᱡ ᱠᱷᱚᱡ ᱜᱚᱲᱚ ᱠᱟᱛᱮ ᱩᱱᱠᱩ ᱦᱚᱸ ᱮᱰᱩᱠᱮᱴ ᱞᱮᱠ ᱠᱟᱱᱟ᱾ ᱱᱟᱭᱟ ᱢᱟᱹᱡᱷᱤ ᱯᱟᱨᱜᱟᱱᱟ ᱥᱮ ᱠᱚ ᱵᱮᱱᱟᱜ ᱠᱟᱱᱟ, ᱱᱟᱣᱟ ᱱᱟᱣᱟ ᱱᱤᱭᱚᱢ ᱠᱚ ᱵᱟᱰᱟᱭ ᱞᱟᱹᱜᱤᱫ᱾ ᱟᱫᱚ ᱚᱱᱟ ᱪᱤᱠᱟᱹ ᱛᱮᱠᱚ ᱵᱟᱰᱟᱭᱟ? ᱚᱱᱟ ᱞᱟᱹᱜᱤᱫ ᱫᱚ ᱥᱚᱢᱚᱭ ᱥᱚᱢᱚᱭ ᱨᱮ ᱢᱤᱴᱤᱝ ᱦᱩᱭᱩᱜ ᱞᱮᱠ ᱠᱟᱱ, ᱥᱮᱢᱤᱱᱟᱨ ᱦᱩᱭᱩᱜ ᱞᱮᱠ ᱠᱟᱱᱟ, ᱠᱩᱞᱦᱤ ᱫᱩᱲᱩᱵ ᱦᱩᱭ ᱠᱟᱱᱟ, ᱞᱟᱹᱴᱩ ᱢᱟᱹᱡᱷᱤ ᱫᱩᱲᱩᱵ, ᱚᱸᱰᱮ ᱠᱷᱚᱡ ᱜᱮ ᱨᱮᱜᱩᱞᱟᱨ ᱩᱱᱠᱩ ᱫᱚ ᱟᱯᱰᱮᱴ ᱦᱩᱭᱩᱜ ᱛᱟᱠᱚᱣᱟ ᱱᱚᱞᱮᱡᱽ ᱨᱮ᱾ ᱟᱨ ᱡᱮᱞᱮᱠᱟ ᱱᱤᱛ ᱢᱟ ᱮᱱᱛᱮ ᱚᱞᱚᱜ ᱯᱟᱲᱦᱟᱣ ᱡᱟᱢᱟᱱᱟ ᱨᱮᱦᱚᱸ ᱥᱟᱱᱟᱢ ᱢᱟᱹᱡᱷᱤ ᱯᱟᱨᱜᱟᱱᱟ ᱫᱚ ᱵᱟᱠᱚ ᱵᱟᱰᱟᱭᱟ᱾ ᱚᱱᱞᱟᱭᱤᱱ ᱨᱮᱦᱚᱸᱢ ᱧᱟᱢᱟ ᱥᱟᱱᱟᱢᱟᱜ, ᱢᱮᱱᱠᱷᱟᱱ ᱚᱱᱟ ᱫᱚ ᱟᱵᱚ ᱫᱚ ᱵᱟᱵᱚᱱ ᱛᱤᱭᱟᱹᱜ ᱟᱠᱟᱫᱟ᱾ ᱟᱫᱚ ᱚᱱᱟ ᱞᱟᱹᱜᱤᱫ ᱫᱚ ᱠᱩᱞᱦᱤ ᱫᱩᱲᱩᱵ ᱠᱟᱛᱮ ᱥᱮ ᱢᱟᱦᱟᱥᱟᱵᱷᱟ ᱠᱟᱛᱮ ᱚᱸᱰᱮ ᱞᱟᱹᱭ ᱟᱠᱚ ᱞᱮᱠ ᱠᱟᱱᱟ ᱨᱮᱜᱩᱞᱟᱨᱞᱤ᱾ ᱟᱨ ᱱᱮᱛᱟᱨ ᱢᱟ ᱥᱚᱨᱠᱟᱨ ᱠᱷᱚᱡ ᱯᱷᱟᱱᱰ ᱢᱮᱱᱟᱜ ᱱᱚᱣᱟ ᱠᱚ ᱞᱟᱹᱜᱤᱫ, ᱛᱤᱱᱟᱹᱜ ᱯᱮ ᱵᱟᱰᱟᱭᱟ ᱥᱮ ᱵᱟᱝ? ᱤᱧ ᱫᱚ ᱩᱱᱟᱹᱜ ᱥᱟᱞ ᱠᱷᱚᱡ ᱵᱟᱦᱨᱮ ᱨᱮ ᱢᱤᱱᱟᱹᱧ ᱛᱩᱞᱩᱡ ᱦᱚᱸᱧ ᱪᱟᱞᱟᱜ ᱦᱤᱡᱩᱜ ᱤᱭᱟᱹᱛᱮ ᱚᱱᱟ ᱠᱚᱧ ᱧᱮᱞ ᱧᱟᱢᱟ, ᱯᱟᱲᱦᱟᱣᱟᱹᱧ ᱚᱱᱟ ᱵᱟᱵᱚᱫ ᱛᱮ᱾ ᱟᱨ ᱪᱟᱞᱟᱜ ᱦᱤᱡᱩᱜ ᱫᱚ ᱱᱚᱣᱟ ᱫᱚ ᱟᱹᱰᱤ ᱢᱟᱨᱟᱝ ᱠᱷᱚᱨᱪᱟ ᱠᱟᱱᱟ᱾ ᱤᱧ ᱢᱟ ᱛᱤᱱᱟᱹᱜ ᱴᱟᱠᱟ ᱯᱚᱭᱥᱟᱧ ᱠᱟᱢᱟᱣᱟ, ᱚᱱᱟ ᱨᱤᱧ ᱤᱭᱟᱹ ᱠᱮᱫᱟ᱾ ᱟᱫᱚ ᱩᱱᱟᱹᱜ ᱵᱚᱞᱮ ᱟᱯᱮ ᱩᱯᱚᱨ ᱤᱧᱟᱹᱜ ᱯᱮᱭᱟᱨ ᱢᱮᱱᱟᱜᱼᱟ, ᱫᱩᱞᱟᱹᱲ ᱢᱮᱱᱟᱜᱼᱟ, ᱵᱟᱹᱧ ᱦᱤᱲᱤᱧ ᱫᱟᱲᱮᱭᱟᱯᱮ ᱠᱟᱱᱛᱮ ᱱᱚᱝᱠᱟᱧ ᱪᱟᱞᱟᱜ ᱦᱤᱡᱩᱜ ᱠᱟᱱᱟ᱾ ᱟᱨ ᱱᱟᱣᱟ ᱱᱟᱣᱟ ᱡᱤᱱᱤᱥᱤᱧ ᱧᱮᱞ ᱧᱟᱢ ᱮᱫᱟ, ᱚᱱᱟ ᱵᱟᱵᱚᱫ ᱛᱮᱧ ᱞᱟᱹᱭ ᱟᱯᱮ ᱠᱟᱱᱟ᱾ ᱟᱨ ᱞᱟᱹᱭ ᱞᱟᱹᱜᱤᱫ, ᱜᱚᱲᱚ ᱟᱯᱮ ᱞᱟᱹᱜᱤᱫ ᱦᱚᱧ ᱠᱩᱨᱩᱢᱩᱴᱩ ᱠᱟᱱᱟ᱾ ᱢᱮᱱᱠᱷᱟᱱ ᱟᱹᱰᱤ ᱢᱩᱥᱠᱤᱞ᱾ ᱩᱱᱟᱹᱜ ᱤᱧ ᱫᱚ 25-30 ᱵᱚᱪᱷᱚᱨ ᱠᱷᱚᱡ ᱫᱚ ᱠᱚᱢ ᱥᱮ ᱨᱮᱜᱩᱞᱟᱨ ᱤᱧ ᱪᱟᱞᱟᱜ ᱦᱤᱡᱩᱜ ᱤᱧ ᱜᱟᱞᱢᱟᱨᱟᱣ, ᱮᱠᱮᱱ ᱵᱷᱟᱥᱚᱱ ᱠᱟᱛᱮ ᱫᱚ ᱵᱟᱝ ᱦᱩᱭᱩᱜᱼᱟ᱾ ᱚᱱᱟ ᱠᱟᱛᱮ ᱫᱚ ᱱᱚᱰᱮᱱ ᱢᱤᱫ ᱵᱟᱨᱭᱟ ᱠᱚ ᱟᱯᱮ ᱯᱮ ᱵᱩᱡᱷᱟᱹᱣ ᱞᱮᱠᱷᱟᱡ ᱚᱠᱟ ᱠᱟᱛᱷᱟᱧ ᱨᱚᱲᱟ, ᱟᱯᱮ ᱱᱚᱰᱮ ᱯᱮ ᱮᱦᱚᱵᱟ, ᱛᱚᱵᱮ ᱩᱛᱟᱹᱨ ᱦᱩᱭᱩᱜᱼᱟ᱾ ᱟᱨ ᱚᱱᱟ ᱫᱚ ᱨᱮᱜᱩᱞᱟᱨ ᱚᱱᱟ ᱞᱟᱹᱜᱤᱫ ᱫᱚ ᱠᱟᱛᱷᱟᱭ ᱯᱮ, ᱨᱚᱲ ᱯᱮ᱾ ᱟᱨ ᱛᱚᱵᱮ ᱩᱛᱟᱹᱨ ᱟᱵᱚᱨᱮᱱ ᱦᱚᱲ ᱫᱚᱠᱚ ᱮᱵᱷᱮᱱᱚᱜᱼᱟ ᱟᱨ ᱞᱟᱦᱟ ᱵᱚᱱ ᱵᱟᱲᱦᱟᱜᱼᱟ᱾ ᱪᱮᱫ ᱠᱟᱱᱟ, ᱪᱮᱫᱟᱜ ᱮᱴᱟᱜ ᱡᱟᱹᱛᱤ ᱪᱤᱠᱟᱹ ᱛᱮᱠᱚ ᱵᱟᱲᱦᱟᱜ ᱠᱟᱱᱟ? ᱪᱟᱞᱟᱜ ᱚᱞᱚᱜ ᱯᱟᱲᱦᱟᱜ ᱵᱟᱲᱟᱭ ᱠᱟᱛᱮ ᱦᱚᱸ ᱵᱮᱜᱚᱨ ᱠᱟᱱᱟ᱾ ᱪᱟᱭ ᱫᱚᱠᱟᱱ ᱢᱮ ᱠᱷᱩᱞᱟᱹᱣ ᱠᱟᱫᱟ, ᱯᱟᱱᱮ ᱫᱚᱠᱟᱱ ᱠᱟᱫᱟ, ᱪᱮᱫ ᱚᱞᱚᱜ ᱯᱟᱲᱦᱟᱜ ᱵᱟᱲᱟᱭᱟ? ᱢᱮᱱᱠᱷᱟᱡ ᱤᱭᱟᱹ ᱠᱟᱱᱟ᱾ ᱟᱫᱚ ᱟᱵᱚ ᱫᱚ ᱢᱤᱫᱴᱮᱡ ᱢᱮᱱᱴᱟᱞ ᱵᱞᱚᱠ ᱢᱮᱱᱟᱜ ᱛᱟᱵᱚᱱᱟ ᱱᱚᱣᱟ ᱠᱚ ᱞᱟᱹᱜᱤᱫ᱾ ᱵᱚᱞᱮ ᱵᱟᱵᱚᱱ ᱵᱚᱫᱚᱞᱚᱜ ᱠᱟᱱᱟ, ᱥᱳᱪ ᱵᱤᱪᱟᱨ ᱦᱚᱸ ᱵᱟᱝ, ᱠᱟᱹᱢᱤ ᱦᱚᱸ ᱵᱟᱵᱚᱱ ᱵᱚᱫᱚᱞᱚᱜ ᱠᱟᱱᱟ᱾ ᱟᱫᱚ ᱚᱱᱮ ᱚᱱᱟ ᱵᱚᱫᱚᱞ ᱦᱩᱭᱩᱜᱼᱟ, ᱵᱚᱫᱚᱞ ᱦᱩᱭᱩᱜᱼᱟ᱾ ᱟᱨ ᱛᱤᱱᱟᱹᱜ ᱪᱟᱱᱥ ᱢᱮᱱᱟᱜᱼᱟ, ᱚᱯᱚᱨᱪᱩᱱᱤᱴᱤ, ᱤᱧ ᱫᱚ ᱵᱤᱞᱟᱹᱛᱤᱧ ᱪᱟᱞᱟᱣ ᱞᱮᱱᱟ ᱮᱠᱮᱱ ᱚᱯᱚᱨᱪᱩᱱᱤᱴᱤ ᱥᱤᱡᱽ ᱠᱟᱛᱮ, ᱚᱱᱟ ᱥᱟᱵ ᱠᱟᱛᱮ ᱡᱟᱦᱟᱸ ᱜᱮ ᱧᱮᱞ ᱧᱟᱢᱮᱫ ᱛᱟᱦᱮᱸᱫ, ᱚᱱᱟ ᱯᱤᱪᱷᱮᱧ ᱯᱟᱲᱟᱜ ᱠᱟᱱ ᱛᱟᱦᱮᱸᱫ᱾ ᱟᱹᱰᱤ ᱱᱟᱯᱟᱭ ᱜᱮ᱾ ᱢᱮᱱᱠᱷᱟᱱ ᱢᱩᱪᱟᱹᱫ ᱨᱮ ᱟᱨ ᱢᱤᱫᱴᱮᱡ ᱠᱩᱠᱞᱤ, ᱡᱟᱦᱟᱸ ᱫᱚ ᱩᱱᱟᱹᱜ ᱥᱮᱨᱢᱟ ᱟᱢ ᱢᱟ ᱵᱟᱨᱦᱮ ᱫᱤᱥᱚᱢ ᱨᱮᱢ ᱛᱟᱦᱮᱸ ᱠᱟᱱᱟ, ᱱᱤᱛᱚᱜ ᱱᱚᱜᱼᱚᱭ ᱫᱟᱭᱟ ᱫᱩᱞᱟᱹᱲ ᱢᱮᱱᱟᱜ ᱛᱮ ᱟᱢ ᱜᱷᱟᱱᱮ ᱜᱷᱟᱱᱮᱢ ᱦᱤᱡᱩᱜ ᱠᱟᱱᱟ ᱟᱨ ᱟᱹᱰᱤ ᱟᱭᱢᱟ ᱡᱟᱭᱜᱟᱢ ᱫᱟᱬᱟᱱ ᱠᱟᱱᱟ, ᱱᱮᱣᱛᱟᱭᱮᱫ ᱢᱮᱭᱟ ᱠᱚ᱾ ᱱᱤᱛ ᱦᱟᱹᱵᱤᱡ ᱛᱮ ᱱᱚᱝᱠᱟᱱᱟᱜ ᱡᱟᱹᱥᱛᱤ ᱪᱮᱫ ᱟᱱᱟᱴᱮᱢ ᱧᱮᱞ ᱧᱟᱢ ᱠᱟᱫᱟ ᱟᱵᱚ ᱠᱚ ᱵᱷᱤᱛᱨᱤ ᱨᱮ? ᱪᱮᱫᱟᱜ ᱱᱤᱛ ᱦᱟᱹᱵᱤᱡ ᱛᱮ ᱟᱵᱚ ᱛᱟᱞᱟᱨᱮ ᱡᱩᱢᱤᱫ ᱵᱟᱹᱱᱩᱜᱼᱟ? ᱥᱟᱱᱟᱢ ᱠᱷᱚᱱ ᱯᱟᱹᱦᱤᱞ ᱫᱚ ᱱᱤᱛ ᱫᱚ ᱵᱚᱞᱮ ᱟᱵᱚ ᱟᱯᱱᱟᱨ ᱨᱮᱭᱟᱜ ᱤᱡᱽᱡᱚᱛ ᱵᱟᱹᱱᱩᱜ ᱛᱟᱵᱚᱱᱟ᱾ ᱟᱯᱱᱟᱨ ᱨᱮ ᱟᱵᱚ ᱦᱚᱸ ᱯᱟᱥᱮᱡ ᱵᱚᱱ ᱦᱩᱫᱤᱥᱟ ᱟᱵᱚ ᱫᱚᱵᱚᱱ ᱞᱟᱛᱟᱨ ᱜᱮᱭᱟ ᱥᱮ ᱠᱚᱢᱡᱳᱨ ᱜᱮᱭᱟ᱾ ᱟᱫᱚ ᱚᱱᱮ ᱚᱱᱟ ᱦᱩᱫᱤᱥ ᱢᱤᱫᱴᱮᱡ ᱵᱚᱫᱚᱞ ᱦᱩᱭᱩᱜᱼᱟ᱾ ᱵᱚᱞᱮ ᱱᱚᱣᱟ ᱤᱭᱟᱹᱛᱮ ᱱᱚᱣᱟ ᱫᱚᱧ ᱨᱚᱲ ᱮᱫᱟ, ᱟᱹᱰᱤ ᱠᱟᱹᱲᱣᱟᱹ ᱠᱟᱛᱷᱟ ᱠᱟᱱᱟ᱾ ᱡᱮᱞᱮᱠᱟ ᱵᱟᱡᱟᱨ ᱠᱷᱚᱡ, ᱚᱲᱟᱜ ᱠᱷᱚᱡ ᱵᱟᱡᱟᱨᱮᱢ ᱦᱮᱡ ᱞᱮᱱᱠᱷᱟᱱ ᱟᱵᱚ ᱫᱚ ᱯᱟᱹᱦᱤᱞ ᱫᱚ ᱪᱮᱫ ᱵᱚᱱ ᱪᱮᱠᱟᱣᱟ? ᱵᱷᱟᱥᱟ ᱵᱚᱱ ᱦᱤᱲᱤᱧᱟ᱾ ᱟᱫᱚ ᱵᱷᱟᱥᱟ ᱦᱤᱲᱤᱧ ᱨᱮᱭᱟᱜ ᱪᱮᱫ ᱠᱟᱨᱚᱱ ᱠᱟᱱᱟ? ᱚᱱᱟ ᱨᱮᱭᱟᱜ ᱠᱟᱨᱚᱱ ᱫᱚ ᱚᱠᱟ ᱤᱧ ᱦᱩᱫᱤᱥ ᱨᱮ ᱯᱟᱥᱮᱡ ᱟᱵᱚ ᱛᱮᱜᱮ ᱟᱵᱚ ᱫᱚ ᱠᱚᱢᱡᱳᱨ ᱥᱮ ᱤᱱᱯᱷᱤᱨᱤᱭᱚᱨ ᱵᱚᱱ ᱵᱩᱡᱷᱟᱹᱣᱟ᱾ ᱚᱱᱟ ᱤᱭᱟᱹᱛᱮ ᱵᱟᱦᱨᱮ ᱨᱮ ᱦᱚᱲ ᱨᱚᱲ ᱫᱚᱵᱚᱱ ᱞᱟᱡᱟᱜᱼᱟ᱾ ᱟᱫᱚ ᱚᱱᱟ ᱢᱟ ᱮᱠᱮᱱ ᱵᱷᱟᱥᱟ, ᱴᱨᱮᱰᱤᱥᱚᱱ ᱠᱚ ᱚᱠᱟ ᱢᱮᱱᱟᱜ ᱛᱟᱵᱚᱱᱟ, ᱨᱤᱛᱤ ᱨᱮᱣᱟᱡᱽ, ᱚᱱᱟ ᱦᱚᱸ ᱯᱟᱥᱮᱡ ᱤᱱᱯᱷᱤᱨᱤᱭᱚᱨ ᱜᱮᱵᱚᱱ ᱟᱹᱭᱠᱟᱹᱣᱟ ᱮᱴᱟᱜ ᱦᱚᱲ ᱠᱷᱚᱡ᱾ ᱚᱱᱟ ᱤᱭᱟᱹᱛᱮ ᱚᱱᱟ ᱵᱟᱵᱚᱱ ᱰᱤᱥᱯᱞᱮᱭᱟ ᱥᱮ ᱵᱟᱵᱚᱱ ᱠᱩᱨᱩᱢᱩᱴᱩᱭᱟ᱾ ᱱᱤᱛᱚᱜ ᱢᱤᱭᱩᱡᱤᱭᱟᱢ ᱨᱮ ᱢᱤᱫ ᱠᱟᱹᱴᱤᱡ ᱧᱮᱞ ᱮᱫᱟ ᱪᱷᱟᱛᱟ ᱯᱟᱛᱟ ᱨᱮᱭᱟᱜ ᱞᱟᱛᱟᱨ ᱯᱷᱳᱴᱳ ᱠᱚ, ᱚᱱᱟ ᱫᱚ ᱤᱧ ᱫᱚ ᱫᱤᱥᱟᱹᱭᱟ, ᱮᱱᱛᱮᱫ ᱞᱮ ᱢᱟᱱᱟᱣᱮᱫ ᱛᱟᱦᱮᱸᱫᱼᱟ, ᱟᱹᱰᱤ ᱢᱚᱡᱽ, ᱟᱹᱰᱤ ᱨᱟᱹᱥᱠᱟᱹ ᱟᱹᱭᱠᱟᱹᱜ ᱠᱟᱱ ᱛᱟᱦᱮᱸᱫᱼᱟ᱾ ᱟᱫᱚ ᱵᱮᱥᱤᱠᱮᱞᱤ ᱟᱵᱚ ᱫᱚ ᱱᱚᱝᱠᱟ ᱢᱤᱫᱴᱮᱡ ᱥᱳᱪ ᱵᱤᱪᱟᱨ ᱪᱤᱠᱟᱹᱛᱮ ᱡᱟᱱᱟᱢ ᱠᱟᱱᱟ, ᱵᱚᱞᱮ ᱟᱵᱚᱣᱟᱜ ᱥᱚᱢᱟᱡᱽ ᱥᱮ ᱵᱷᱟᱥᱟ ᱥᱮ ᱨᱤᱛᱤ ᱨᱮᱣᱟᱡᱽ ᱫᱚ ᱮᱴᱟᱜ ᱠᱷᱚᱡ ᱫᱚ ᱠᱚᱢᱡᱳᱨ ᱜᱮᱭᱟ ᱟᱨ ᱤᱱᱯᱷᱤᱨᱤᱭᱚᱨ ᱜᱮᱭᱟ᱾ ᱟᱫᱚ ᱱᱚᱜᱼᱚ ᱱᱚᱣᱟ ᱢᱤᱫᱴᱮᱡ ᱤᱭᱟᱹ ᱵᱚᱞᱮ ᱪᱟᱵᱟᱭ ᱦᱩᱭᱩᱜᱼᱟ ᱡᱟᱦᱟᱸ ᱞᱮᱠᱟᱛᱮ, ᱱᱟᱦᱤ ᱦᱟᱢ ᱞᱳᱜ ᱠᱟ ᱵᱷᱤ ᱟᱣᱨ ᱥᱮ ᱠᱟᱢ ᱱᱟᱦᱤ ᱦᱟᱭ᱾ ᱟᱨ ᱚᱱᱟ ᱞᱟᱹᱜᱤᱫ ᱫᱚ ᱯᱨᱚᱭᱟᱥ ᱡᱟᱹᱨᱩᱲᱟ᱾ ᱯᱟᱹᱦᱤᱞ ᱠᱟᱛᱷᱟ ᱟᱢ ᱧᱮᱧᱮᱞ ᱠᱟᱱ ᱜᱮᱭᱟᱢ, ᱠᱩᱞᱤᱭᱤᱫᱤᱧᱟ, ᱦᱚᱲ ᱨᱚᱲ ᱱᱤᱛᱚᱜ ᱵᱟᱹᱧ ᱦᱤᱲᱤᱧ ᱠᱟᱫᱟ᱾ ᱦᱚᱲ ᱛᱮᱜᱮᱧ ᱨᱚᱲ ᱫᱟᱲᱮᱭᱟᱜᱼᱟ᱾ ᱟᱨ ᱡᱟᱦᱟᱸ ᱨᱮᱜᱮᱧ ᱪᱟᱞᱟᱜ, ᱪᱟᱱᱥ ᱤᱧ ᱥᱮᱸᱫᱽᱨᱟᱭ, ᱡᱮᱢᱚᱱ ᱞᱟᱹᱭᱚᱜ ᱤᱧ ᱫᱚᱧ ᱦᱚᱲ ᱠᱟᱱᱟ ᱥᱮ ᱤᱱᱰᱤᱭᱟᱱ ᱢᱟᱧ ᱤᱱᱰᱤᱭᱟᱱ ᱠᱟᱱ ᱜᱮ, ᱢᱮᱱᱠᱷᱟᱱ ᱤᱧ ᱫᱚ ᱚᱨᱤᱡᱤᱱᱟᱞ ᱤᱱᱰᱤᱭᱟᱱ ᱠᱟᱹᱱᱟᱹᱧ᱾ ᱚᱱᱟ ᱪᱟᱱᱥ ᱤᱧ ᱥᱮᱸᱫᱽᱨᱟ ᱵᱟᱲᱟᱭᱟ᱾ 5 ᱵᱚᱪᱷᱚᱨ ᱞᱟᱦᱟ ᱥᱟᱣᱩᱛᱷ ᱟᱢᱮᱨᱤᱠᱟ ᱨᱮ ᱰᱟᱠᱴᱚᱨ ᱠᱚᱣᱟᱜ ᱠᱚᱱᱯᱷᱟᱨᱮᱱᱥ ᱤᱧ ᱪᱟᱞᱟᱣ ᱞᱮᱱᱟ᱾ ᱟᱫᱚ ᱠᱚ ᱢᱤᱛᱟᱹᱧ ᱠᱟᱱᱟ, "ᱥᱟᱨ, ᱟᱯ ᱛᱚ ᱵᱩᱡᱩᱨᱜ ᱦᱮᱸ, ᱟᱯ ᱠᱩᱪ ᱵᱳᱞᱤᱭᱮ᱾" ᱮᱠᱟᱞᱤᱧ ᱛᱮᱭᱟᱨ ᱜᱚᱫ ᱮᱱᱟ, ᱡᱟᱹᱨᱩᱲ ᱵᱚᱞᱮᱝᱜᱮ ᱡᱤ᱾ ᱟᱫᱚ ᱵᱚᱞᱮᱝᱜᱮ ᱛᱮ ᱪᱮᱫ ᱤᱧ ᱞᱟᱹᱭᱟᱫ ᱠᱚᱣᱟ, ᱵᱷᱟᱥᱚᱱ ᱤᱧ ᱮᱢᱟᱫ ᱠᱚᱣᱟ ᱠᱤ ᱤᱱᱰᱤᱡᱤᱱᱟᱥ ᱯᱷᱩᱰ ᱮᱱᱰ ᱢᱮᱰᱤᱥᱤᱱ, ᱚᱠᱟᱴᱟᱜ ᱞᱟᱹᱜᱤᱫ ᱫᱚ ᱯᱟᱥᱮᱡ ᱚᱠᱚᱭ ᱦᱚᱸ ᱵᱟᱠᱚ ᱦᱩᱫᱤᱥ ᱟᱠᱟᱫ ᱛᱟᱦᱮᱸᱫ, ᱤᱱᱴᱟᱨᱮᱥᱴ ᱵᱟᱹᱱᱩᱜ ᱛᱟᱭᱟ᱾ ᱢᱮᱱᱠᱷᱟᱱ ᱠᱚ ᱟᱸᱡᱚᱢ ᱠᱮᱫᱟ, ᱟᱸᱡᱚᱢ ᱠᱟᱛᱮ ᱠᱚ ᱠᱩᱥᱤᱭᱮᱫᱟ, ᱠᱩᱥᱤ ᱠᱟᱛᱮ ᱚᱱᱟ ᱟᱠᱚᱣᱟᱜ ᱢᱮᱜᱟᱡᱤᱱ ᱨᱮᱠᱚ ᱪᱷᱟᱯᱟ ᱵᱟᱲᱟ ᱠᱮᱫᱟ᱾ ᱟᱫᱚ ᱚᱱᱠᱟ ᱞᱮᱠᱟ ᱢᱤᱫᱴᱮᱡ ᱫᱚ ᱟᱯᱱᱟᱨ ᱫᱚ ᱢᱤᱫᱴᱮᱡ ᱤᱭᱟᱹ ᱯᱨᱚᱢᱳᱴ ᱦᱩᱭᱩᱜᱼᱟ, ᱟᱯᱱᱟᱨ ᱡᱟᱹᱛ ᱞᱟᱹᱜᱤᱫ, ᱟᱵᱚᱣᱟᱜ ᱠᱟᱞᱪᱟᱨ ᱞᱟᱹᱜᱤᱫ᱾ ᱡᱟᱦᱟᱸ ᱨᱮᱜᱮ ᱚᱠᱛᱮ ᱵᱚᱱ ᱧᱟᱢ, ᱡᱟᱦᱟᱸ ᱨᱮᱜᱮ ᱚᱯᱚᱨᱪᱩᱱᱤᱴᱤ ᱵᱚᱱ ᱧᱟᱢ, ᱚᱱᱟ ᱠᱟᱛᱮ ᱚᱱᱟ ᱫᱚ ᱞᱟᱹᱞᱟᱹᱭ ᱞᱮᱠ ᱠᱟᱱᱟ᱾ ᱟᱨ ᱡᱮᱞᱮᱠᱟ ᱢᱤᱫᱴᱮᱡ ᱟᱨᱦᱚᱸ ᱞᱟᱹᱭ ᱟᱯᱮᱭᱟ, ᱱᱤᱛ ᱦᱟᱹᱵᱤᱡ ᱯᱮ ᱵᱟᱲᱟᱭᱟ ᱥᱮ ᱵᱟᱝ, ᱟᱵᱚ ᱩᱱᱟᱹᱜ ᱵᱮᱱᱤᱯᱷᱤᱴ ᱵᱚᱱ ᱧᱟᱢ ᱮᱫᱟ, ᱨᱤᱡᱟᱨᱵᱷᱮᱥᱚᱱ ᱥᱮ ᱪᱮᱫ ᱠᱚᱪᱚ ᱦᱟᱱᱟ ᱱᱟᱣᱟ, ᱟᱹᱫᱤᱵᱟᱹᱥᱤ ᱥᱮ ᱥᱟᱱᱛᱟᱞ ᱨᱚᱲ ᱠᱟᱛᱮ ᱫᱚ ᱵᱟᱝ᱾ ᱛᱚ ᱜᱚᱵᱷᱢᱮᱱᱴ ᱚᱯᱷ ᱚᱠᱟ ᱡᱮ ᱠᱚᱱᱥᱴᱤᱴᱤᱭᱩᱥᱚᱱ ᱢᱮᱱᱟᱜᱼᱟ, ᱚᱱᱟ ᱨᱮᱭᱟᱜ ᱚᱸᱰᱮ ᱫᱚ ᱱᱚᱣᱟ ᱟᱹᱫᱤᱵᱟᱹᱥᱤ ᱣᱟᱨᱰ ᱜᱮ ᱵᱟᱹᱱᱩᱜᱼᱟ᱾ ᱟᱫᱚ ᱪᱤᱠᱟ ᱛᱮᱠᱚ ᱮᱢᱟᱵᱚᱱ ᱠᱟᱱᱟ? ᱟᱵᱚ ᱫᱚ ᱢᱤᱫᱴᱮᱡ ᱵᱷᱤᱲᱤ ᱞᱮᱠᱟ ᱠᱚ ᱢᱤᱫᱴᱮᱡ ᱜᱨᱩᱯ ᱨᱮᱠᱚ ᱫᱚᱦᱚ ᱠᱟᱜ ᱵᱚᱱᱟ, ST᱾ ST ᱨᱮᱭᱟᱜ ᱢᱟᱱᱮ ᱫᱚ ᱦᱩᱭᱱᱟ ᱥᱤᱰᱤᱭᱩᱞ, ᱚᱠᱟ ᱵᱟᱝ ᱠᱟᱹᱱᱩᱱ ᱨᱮ ᱢᱮᱱᱟᱜᱼᱟ 1, 2, 3, ᱚᱱᱟᱨᱮ ᱟᱵᱚ ᱫᱚ ᱥᱤᱰᱤᱭᱩᱞ 5 ᱨᱮᱠᱚ ᱵᱷᱚᱨᱟᱣ ᱠᱮᱫ ᱵᱚᱱᱟ᱾ ᱚᱱᱟ ᱛᱟᱦᱟᱛ ᱜᱮ ᱟᱵᱚ ᱛᱤᱱᱟᱹᱜ ᱵᱚᱱ ᱧᱟᱢ ᱮᱫᱟ, ᱵᱮᱱᱤᱯᱷᱤᱴ ᱵᱚᱱ ᱧᱟᱢ ᱮᱫᱟ, not age ᱮ ᱥᱟᱱᱛᱟᱞ, ᱢᱩᱱᱰᱟ ᱟᱨ ᱳᱨᱟᱝ᱾ ᱟᱫᱚ ᱱᱚᱜᱼᱚ ᱱᱚᱣᱟ ᱠᱟᱛᱷᱟ ᱵᱩᱡᱷᱟᱹᱣ ᱞᱮᱠ ᱠᱟᱱ ᱛᱟᱵᱚᱱᱟ᱾ ᱟᱹᱰᱤ ᱫᱟᱢᱟᱱ ᱠᱟᱛᱷᱟ ᱢᱩᱪᱟᱹᱫ ᱨᱮᱢ ᱞᱟᱹᱭ ᱠᱮᱫᱟ᱾ ᱱᱚᱣᱟ ᱠᱚ ᱞᱟᱹᱜᱤᱫ ᱛᱮ ᱵᱤᱥᱮᱥ ᱠᱟᱭᱛᱮ ᱟᱵᱚᱨᱮᱱ ᱡᱟᱦᱟᱸᱭ ᱠᱚ ᱞᱟᱲᱟᱜ ᱠᱟᱱ ᱛᱟᱵᱚᱱᱟ, ᱱᱩᱠᱩ ᱫᱚ ᱱᱚᱣᱟ ᱞᱟᱹᱜᱤᱫ ᱞᱟᱲᱟᱜ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱟᱵᱚᱣᱟᱜ ᱦᱚᱠ ᱧᱟᱢ ᱞᱟᱹᱜᱤᱫ ᱛᱮ, ᱪᱮᱫᱟᱜ ᱥᱮ ᱞᱟᱹᱭᱚᱜ ᱠᱟᱱᱟ ᱵᱚᱱ ᱡᱮ ᱟᱵᱚ ᱫᱚ ᱟᱵᱚ ᱠᱟᱱ ᱜᱮᱭᱟᱵᱚᱱ ᱟᱹᱫᱤᱵᱟᱹᱥᱤ, ᱢᱚᱛᱞᱚᱵ ᱟᱹᱫᱤ ᱠᱷᱚᱱ ᱟᱵᱚ ᱜᱮᱵᱚᱱ ᱵᱟᱥ ᱦᱮᱡ ᱟᱠᱟᱱᱟ ᱱᱚᱣᱟ ᱵᱷᱟᱨᱚᱛ ᱨᱮ᱾ ᱢᱮᱱᱠᱷᱟᱱ ᱱᱤᱛ ᱦᱟᱹᱵᱤᱡ ᱛᱮ ᱚᱱᱠᱟᱱ ᱚᱞᱵᱤᱞ ᱡᱟᱭᱜᱟ ᱫᱚ ᱵᱟᱹᱱᱩᱜ ᱛᱟᱵᱚᱱᱟ᱾ ᱚᱱᱟ ᱡᱟᱦᱟᱸᱢ ᱞᱟᱹᱭ ᱠᱮᱫ ᱛᱟᱵᱚᱱᱟ, ᱱᱚᱣᱟ ᱞᱟᱹᱜᱤᱫ ᱮᱠᱫᱚᱢ ᱞᱟᱲᱟᱜ ᱦᱩᱭᱩᱜᱼᱟ᱾ ᱫᱟᱨᱟᱠᱟᱱ ᱫᱤᱱ ᱟᱨᱦᱚᱸ ᱱᱚᱝᱠᱟᱱ ᱜᱟᱞᱢᱟᱨᱟᱣ ᱟᱢ ᱴᱷᱮᱱ ᱠᱷᱚᱱ ᱟᱸᱥ ᱛᱟᱦᱮᱱᱟ᱾ ᱢᱟ ᱮᱸᱰᱮᱠᱷᱟᱱ ᱟᱭᱢᱟ ᱟᱭᱢᱟ ᱥᱟᱨᱦᱟᱣ ᱥᱟᱨ ᱥᱟᱹᱜᱩᱱ ᱴᱤᱵᱷᱤ ᱜᱷᱟᱨᱚᱸᱡᱽ ᱯᱟᱦᱴᱟ ᱠᱷᱚᱱ᱾ ᱡᱚᱦᱟᱨ, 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 ᱡᱚᱦᱟᱨ᱾ ᱟᱨ ᱱᱤᱛ ᱦᱟᱹᱵᱤᱡ ᱤᱧ ᱫᱤᱥᱟᱹ ᱨᱩᱣᱟᱹᱲ ᱠᱮᱫᱟ, ᱵᱚᱞᱮ ᱠᱚᱱᱥᱴᱤᱴᱤᱭᱩᱥᱚᱱ ᱨᱮᱢᱟ ᱵᱟᱠᱚ ᱚᱞ ᱟᱠᱟᱫ ᱵᱚᱱ, ᱟᱨ Government of India, the international ᱛᱤᱱᱟᱹᱜ ᱯᱷᱳᱨᱟᱢ ᱢᱮᱱᱟᱜᱼᱟ, ᱚᱸᱰᱮ ᱦᱚᱸ ᱵᱟᱠᱚ ᱢᱟᱱᱟᱣᱟ ᱵᱚᱞᱮ ᱱᱚᱰᱮ ᱤᱱᱰᱤᱭᱟ ᱨᱮᱫᱚ ᱤᱱᱰᱤᱡᱤᱱᱟᱥ ᱦᱚᱲ ᱢᱮᱱᱟᱜ ᱠᱚᱣᱟ᱾ ᱩᱱᱠᱩ ᱫᱚᱠᱚ ᱢᱮᱱᱟ ᱥᱟᱱᱟᱢ ᱛᱚ ᱤᱱᱰᱤᱡᱤᱱᱟᱥ ᱦᱮᱸ᱾ ᱟᱫᱚ ᱱᱚᱣᱟ ᱫᱚ ᱟᱹᱰᱤ ᱢᱟᱨᱟᱝ ᱢᱤᱫᱴᱮᱡ ᱯᱨᱚᱵᱞᱮᱢ ᱠᱟᱱᱟ, ᱟᱨ ᱚᱱᱟ ᱪᱟᱵᱟᱭ ᱫᱚ ᱢᱩᱥᱠᱤᱞ ᱜᱮᱭᱟ᱾ ᱟᱫᱚ ᱠᱚᱢ ᱥᱮ ᱠᱚᱢ ᱵᱟᱰᱟᱭ ᱞᱮᱠ ᱠᱟᱱᱟ ᱟᱵᱚ ᱦᱚᱲ, ᱛᱟᱨᱯᱚᱨᱮ ᱵᱚᱱ ᱠᱩᱨᱩᱢᱩᱴᱩ ᱫᱟᱲᱮᱭᱟᱜᱼᱟ᱾ ᱟᱫᱚ ᱢᱟ, ᱟᱭᱢᱟ ᱠᱟᱛᱷᱟᱢ ᱠᱩᱞᱤ ᱠᱤᱫᱤᱧᱟ, ᱟᱹᱰᱤ ᱠᱩᱥᱤᱧ ᱟᱹᱭᱠᱟᱹᱣ ᱠᱮᱫᱟ᱾ ᱟᱨ ᱪᱮᱫᱟᱜ ᱡᱮ ᱤᱧ ᱫᱚ ᱱᱚᱣᱟ ᱫᱚ ᱞᱟᱹᱜᱤᱫ ᱛᱮ ᱱᱚᱝᱠᱟᱱ ᱚᱯᱚᱨᱪᱩᱱᱤᱴᱤᱧ ᱥᱮᱸᱫᱽᱨᱟ ᱵᱟᱲᱟᱭᱟ, ᱡᱮᱢᱚᱱ ᱡᱟᱦᱟᱱᱟᱜ ᱤᱧᱟᱹᱜ ᱦᱩᱫᱤᱥ ᱵᱤᱪᱟᱹᱨ ᱢᱮᱱᱟᱜ ᱤᱧ ᱞᱟᱹᱭ ᱫᱟᱲᱮᱭᱟᱜᱼᱟ, ᱟᱨ ᱟᱯᱮ ᱦᱚᱛᱮ ᱛᱮ ᱥᱟᱱᱟᱢ ᱦᱚᱲ ᱠᱚ ᱵᱟᱰᱟᱭ ᱛᱟᱵᱚᱱᱟ᱾ ᱟᱫᱚ ᱢᱟ, ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱭᱢᱟ ᱥᱟᱨᱦᱟᱣ, ᱥᱟᱨ ᱥᱟᱹᱜᱩᱱ ᱴᱤᱵᱷᱤ ᱜᱷᱟᱨᱚᱸᱡᱽ ᱯᱟᱦᱴᱟ ᱠᱷᱚᱱ᱾ ᱟᱸᱡᱚᱢ ᱠᱮᱫᱟ ᱵᱚᱱ, ᱫᱟᱨᱟᱭ ᱠᱟᱱ ᱫᱤᱱ ᱟᱨᱦᱚᱸ ᱱᱚᱝᱠᱟᱱ ᱟᱸᱥ ᱛᱟᱦᱮᱱᱟ ᱱᱚᱝᱠᱟᱱᱟᱜ ᱜᱟᱞᱢᱟᱨᱟᱣ ᱤᱫᱤ ᱠᱟᱛᱮ, ᱪᱮᱫᱟᱜ ᱥᱮ ᱡᱟᱦᱟᱸ ᱠᱚ ᱟᱵᱚ ᱵᱚᱱ ᱟᱸᱡᱚᱢ ᱠᱮᱫᱟ, ᱥᱟᱹᱨᱤᱜᱮ ᱟᱵᱚ ᱵᱚᱱ ᱢᱮᱱ ᱫᱟᱲᱮᱭᱟᱜᱼᱟ ᱥᱮᱵᱚᱱ ᱦᱩᱫᱤᱥᱟ, ᱟᱪᱠᱟ ᱡᱩᱫᱤ ᱵᱚᱱ ᱞᱟᱹᱭᱟ ᱡᱮ ᱱᱩᱭ ᱫᱚ ᱵᱤᱞᱟᱹᱛ ᱨᱮᱭ ᱛᱟᱦᱮᱱ ᱠᱟᱱᱟ, ᱢᱮᱱᱠᱷᱟᱱ ᱱᱚᱜᱼᱚᱭ ᱚᱱᱟ ᱦᱚᱸᱭ ᱞᱟᱹᱭ ᱛᱟᱞᱟ ᱠᱮᱫᱟ ᱡᱮ ᱵᱤᱞᱟᱹᱛ ᱨᱮ ᱛᱟᱦᱮᱸ ᱠᱟᱛᱮᱫ ᱦᱚᱸ ᱱᱚᱜᱼᱚᱭ ᱡᱮ ᱦᱤᱡᱩᱜ ᱠᱟᱱᱟ ᱛᱟᱠ ᱛᱟᱠ ᱨᱮ, ᱟᱨ ᱱᱤᱛ ᱦᱚᱸ ᱱᱚᱜᱼᱚᱭ ᱟᱹᱰᱤ ᱟᱭᱢᱟ ᱦᱚᱲ ᱯᱟᱥᱮᱡ ᱢᱮᱱᱟᱜ ᱠᱚᱛᱟ ᱵᱚᱱᱟ ᱟᱵᱚ ᱵᱷᱟᱨᱚᱛ ᱨᱮᱜᱮ, ᱡᱟᱦᱟᱸᱭ ᱫᱚ ᱵᱟᱡᱟᱨ ᱠᱚ ᱪᱟᱞᱟᱣ ᱟᱠᱟᱱ ᱛᱟᱵᱚᱱᱟ, ᱩᱱᱠᱩ ᱥᱟᱱᱛᱷᱟᱞᱤ ᱨᱚᱲ ᱠᱚ ᱦᱤᱲᱤᱧ ᱟᱠᱟᱫᱟ᱾ ᱢᱮᱱᱠᱷᱟᱱ ᱱᱚᱣᱟ ᱦᱚᱸᱭ ᱞᱟᱹᱭ ᱥᱟᱰᱮ ᱠᱮᱫᱟ ᱡᱮ ᱱᱚᱜᱼᱚᱭ ᱫᱩᱞᱟᱹᱲ ᱦᱮᱱᱟᱜ ᱤᱭᱟᱹ ᱛᱮᱜᱮ ᱱᱤᱛ ᱫᱷᱟᱹᱵᱤᱡ ᱛᱮ ᱥᱟᱱᱛᱷᱟᱞᱤ ᱨᱚᱲᱮᱫ ᱠᱟᱱᱟ, ᱟᱨ ᱱᱚᱜᱼᱚᱭ ᱡᱟᱦᱟᱸ ᱜᱟᱞᱢᱟᱨᱟᱣ ᱦᱟᱛᱟᱣᱮᱱ ᱱᱚᱣᱟ ᱥᱟᱱᱛᱷᱟᱞᱤ ᱛᱮᱜᱮ ᱦᱟᱛᱟᱣ ᱮᱱᱟ᱾ ᱢᱟ ᱮᱸᱰᱮᱠᱷᱟᱱ ᱥᱟᱱᱟᱢ ᱠᱚᱜᱮ ᱡᱚᱦᱟᱨ᱾